ᱛᱚ ᱟᱹᱰᱤ ᱦᱚᱲ ᱠᱚ ᱛᱟᱭᱚᱢ ᱛᱮᱠᱚ ᱥᱚᱨᱦᱟᱭᱚᱜ ᱠᱟᱱᱟ, ᱱᱮᱰᱟ ᱠᱟᱛᱮ ᱠᱚ ᱥᱚᱨᱦᱟᱭᱚᱜ ᱠᱟᱱᱟ᱾ ᱛᱟᱦᱚᱞᱮ ᱟᱢᱵᱟᱵᱟᱹᱥᱭᱟᱹ ᱚᱠᱟ ᱨᱮᱵᱚᱱ ᱧᱟᱢᱟ? ᱜᱚᱴ ᱚᱠᱟ ᱨᱮᱵᱚᱱ ᱵᱚᱸᱜᱟᱭᱟ? ᱜᱟᱹᱭ ᱚᱠᱟ ᱨᱮᱵᱚᱱ ᱡᱟᱜᱟᱣ ᱠᱚᱣᱟ? ᱜᱟᱹᱭ ᱛᱤᱱ ᱨᱮᱵᱚᱱ ᱪᱩᱢᱟᱹᱲᱟ ᱠᱚᱣᱟ? ᱱᱚᱣᱟ ᱟᱵᱚ ᱢᱚᱫᱽᱫᱷᱮ ᱚᱱᱟ ᱥᱟᱶᱛᱮ ᱡᱟᱦᱟᱸ ᱞᱮᱠᱟ ᱥᱚᱦᱨᱟᱭ ᱨᱮ ᱧᱮᱞ ᱟᱠᱟᱱᱟ ᱦᱟᱸᱜ, ᱟᱭᱢᱟ ᱡᱟᱭᱜᱟ ᱨᱮ ᱫᱤᱥᱚᱢ ᱥᱚᱦᱨᱟᱭ, ᱥᱟᱹᱨᱤ ᱥᱚᱦᱨᱟᱭ, ᱟᱨᱦᱚᱸ ᱟᱹᱛᱩ ᱥᱚᱦᱨᱟᱭ᱾ ᱮᱱᱠᱷᱟᱱ ᱥᱚᱦᱨᱟᱭ ᱨᱮᱭᱟᱜ ᱦᱟᱹᱴᱤᱧ ᱫᱚ ᱪᱮᱫ ᱠᱟᱱᱟ? ᱛᱤᱱᱟᱹᱜ ᱦᱟᱹᱴᱤᱧ ᱛᱮ ᱦᱟᱹᱴᱤᱧ ᱟᱠᱟᱱᱟ ᱥᱚᱦᱨᱟᱭ? ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱵᱚᱱ ᱠᱟᱛᱷᱟ ᱞᱟᱹᱜᱤᱫᱟ ᱥᱚᱦᱨᱟᱭ ᱤᱫᱤ ᱠᱟᱛᱮ᱾ ᱥᱚᱦᱨᱟᱭ ᱫᱚ ᱪᱮᱫᱟᱜ, ᱥᱚᱦᱨᱟᱭ ᱫᱚ ᱪᱮᱫ ᱠᱟᱱᱟ, ᱚᱱᱟ ᱥᱟᱶᱛᱮ ᱡᱩᱫᱤ ᱥᱚᱦᱨᱟᱭ ᱵᱟᱝ ᱵᱚᱱ ᱢᱟᱱᱟᱣᱟ ᱮᱱᱠᱷᱟᱱ ᱫᱚ ᱪᱮᱫ ᱦᱩᱭᱩᱜᱼᱟ, ᱚᱱᱟ ᱥᱟᱶᱛᱮ ᱟᱭᱢᱟ ᱜᱟᱱ ᱠᱟᱛᱷᱟ ᱵᱚᱱ ᱠᱟᱛᱷᱟᱜᱼᱟ ᱥᱚᱦᱨᱟᱭ ᱤᱫᱤ ᱠᱟᱛᱮ᱾ ᱟᱨ ᱛᱮᱦᱮᱧ ᱟᱵᱚ ᱥᱟᱶᱛᱮ ᱢᱮᱱᱟᱜ ᱠᱤᱱᱟ ᱡᱟᱦᱟᱸ ᱫᱚ ᱥᱟᱹᱨᱤ ᱫᱷᱚᱨᱚᱢ ᱜᱩᱨᱩ, ᱚᱱᱟ ᱥᱟᱶᱛᱮ ᱚᱱᱚᱞᱤᱭᱟᱹ ᱢᱟᱹᱱ ᱥᱚᱢᱟᱭ ᱠᱤᱥᱠᱩ ᱜᱚᱢᱠᱮ ᱛᱟᱹᱠᱤᱱ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱮᱸ, ᱦᱮᱸ, ᱡᱚᱦᱟᱨ ᱜᱮ ᱢᱟᱨᱟᱝ ᱵᱩᱨᱩ᱾ ᱮᱦᱚᱵ ᱠᱩᱠᱞᱤ ᱞᱮᱠᱟᱛᱮ ᱛᱟᱦᱮᱱᱟ, ᱡᱟᱦᱟᱸ ᱞᱮᱠᱟ ᱫᱚ ᱱᱚᱜᱼᱚᱭ ᱥᱚᱦᱨᱟᱭ ᱵᱚᱱ ᱞᱟᱹᱭ ᱫᱟ ᱦᱟᱸᱜ, ᱱᱚᱣᱟ ᱥᱚᱦᱨᱟᱭ ᱫᱚ ᱪᱮᱫ ᱠᱟᱱᱟ? ᱟᱨ ᱥᱚᱦᱨᱟᱭ ᱡᱩᱫᱤ ᱵᱟᱵᱚᱱ ᱢᱟᱱᱟᱣᱟ ᱮᱱᱠᱷᱟᱱ ᱪᱮᱫ ᱦᱩᱭᱩᱜᱼᱟ? ᱟᱨ ᱥᱚᱦᱨᱟᱭ ᱚᱠᱟ ᱠᱷᱚᱱᱟᱜ ᱦᱮᱡ ᱮᱱᱟ? ᱮᱦᱚᱵ ᱠᱩᱠᱞᱤ, ᱥᱚᱦᱨᱟᱭ ᱚᱠᱟ ᱠᱷᱚᱱᱟᱜ ᱦᱮᱡ ᱮᱱᱟ? ᱦᱮᱸ, ᱥᱟᱱᱟᱢ ᱠᱚᱜᱮ ᱥᱟᱹᱨᱤ ᱫᱷᱚᱨᱚᱢ ᱡᱚᱦᱟᱨ᱾ ᱥᱚᱨᱦᱟᱭ ᱫᱚ ᱦᱮᱡ ᱟᱠᱟᱱᱟ ᱟᱵᱚ, ᱱᱚᱣᱟ ᱨᱮᱱᱟᱜ ᱠᱟᱛᱷᱟ, ᱢᱩᱞ ᱠᱟᱛᱷᱟ ᱫᱚ ᱟᱵᱚ ᱡᱚᱢᱥᱤᱢ ᱵᱤᱱᱛᱤ ᱠᱷᱚᱱᱟᱜ ᱵᱚᱱ ᱧᱟᱢᱟ᱾ ᱡᱚᱢᱥᱤᱢ ᱵᱤᱱᱛᱤ ᱨᱮᱵᱚᱱ ᱵᱚᱞᱚ ᱞᱮᱱᱠᱷᱟᱱ ᱧᱮᱞ ᱧᱟᱢᱵᱚᱱ ᱡᱮ ᱢᱤᱫ ᱚᱠᱛᱚ ᱡᱟᱦᱟᱸ ᱡᱤᱱᱤᱥ ᱡᱚᱲᱟ ᱰᱟᱹᱝᱨᱤ ᱠᱟᱰᱟ ᱞᱤᱴᱟᱹ ᱛᱮ ᱴᱷᱟᱹᱠᱩᱨ ᱡᱤᱣᱤ ᱟᱵᱚ ᱴᱷᱮᱱᱮ ᱠᱩᱞ ᱞᱮᱫ ᱠᱚᱫᱚ, ᱱᱩᱠᱩ ᱫᱚ ᱥᱮᱨᱢᱟ ᱯᱩᱨᱤ ᱨᱮ ᱟᱹᱭᱱᱤ ᱜᱟᱹᱭ ᱵᱟᱹᱭᱱᱤ ᱜᱟᱹᱭ, ᱩᱱᱠᱩ ᱠᱚ ᱛᱟᱦᱮᱸ ᱠᱟᱱ ᱫᱚ, ᱡᱟᱦᱟᱸ ᱫᱚ ᱯᱤᱛᱚᱞ ᱵᱟᱸᱫᱟ ᱠᱷᱚᱱᱟᱜ, ᱴᱟᱹᱴᱤ ᱡᱷᱟᱹᱞᱤ ᱟᱲᱮ ᱠᱷᱚᱱᱟᱜ ᱢᱚᱧᱪᱚᱯᱩᱨᱤ ᱨᱮ ᱞᱤᱴᱟᱹ ᱟᱵᱚ ᱢᱟᱹᱱᱢᱤ ᱴᱷᱮᱱᱮ ᱪᱟᱞ ᱠᱮᱫ ᱠᱚᱣᱟ᱾ ᱢᱟᱱᱮ ᱯᱤᱞᱪᱩ ᱨᱮᱱ ᱯᱳᱭᱞᱳ ᱦᱚᱯᱚᱱ ᱢᱚᱬᱮ ᱠᱚ ᱴᱷᱮᱱᱮ ᱪᱟᱞ ᱠᱮᱫ ᱠᱚᱣᱟ᱾ ᱱᱩᱠᱩ ᱢᱚᱬᱮ ᱠᱚᱣᱟᱜ ᱰᱟᱝᱨᱤ ᱠᱚ ᱮᱱᱠᱷᱟᱱ ᱫᱚ ᱞᱤᱴᱟᱹ, ᱢᱟᱱᱮ ᱪᱟᱞ ᱠᱮᱫ ᱠᱚᱣᱟᱭ, ᱰᱟᱝᱨᱤ ᱠᱚ, ᱜᱟᱹᱭ ᱠᱚ᱾ ᱦᱮᱸ, ᱦᱮᱸ, ᱢᱟᱹᱱᱢᱤ ᱴᱷᱮᱱ, ᱢᱟᱹᱱᱢᱤ ᱛᱟᱞᱟᱨᱮ ᱟᱹᱜᱩ ᱠᱮᱫ ᱠᱚᱣᱟ ᱥᱮᱨᱢᱟ ᱯᱩᱨᱤ ᱠᱷᱚᱱ ᱱᱩᱠᱩ, ᱩᱱᱠᱩ ᱟᱛᱮ ᱡᱟᱛᱮ ᱢᱟᱹᱱᱢᱤ ᱠᱚ ᱟᱹᱥᱩᱞᱚᱜ ᱢᱟ᱾ ᱟᱪᱪᱷᱟ, ᱟᱪᱪᱷᱟ, ᱦᱮᱸ᱾ ᱦᱮᱸ, ᱟᱫᱚ ᱱᱚᱣᱟ ᱨᱮ ᱠᱟᱛᱷᱟ ᱛᱟᱦᱮᱸ ᱠᱟᱱᱟ, ᱞᱤᱴᱟᱹ ᱢᱟᱹᱱᱢᱤ ᱢᱮᱛᱟᱫ ᱠᱚᱣᱟ ᱡᱮ ᱱᱩᱠᱩ ᱫᱚ ᱥᱮᱨᱢᱟ ᱯᱩᱨᱤ ᱨᱮᱱ, ᱟᱵᱚ ᱴᱷᱟᱹᱠᱩᱨ ᱡᱤᱣᱤ ᱨᱮᱱ ᱜᱟᱹᱭ ᱠᱟᱰᱟ ᱰᱟᱹᱝᱨᱤ ᱠᱟᱱᱟ ᱠᱚ, ᱱᱩᱠᱩ ᱫᱚ ᱟᱯᱮ ᱫᱚ ᱵᱚᱸᱜᱟ ᱵᱟᱨᱟᱠ ᱜᱮ ᱡᱚᱛᱚᱱ ᱡᱚᱜᱟᱣ ᱠᱚᱯᱮ, ᱱᱩᱠᱩ ᱛᱮ ᱟᱯᱮ ᱪᱟᱥ ᱯᱮ, ᱥᱤᱭᱟᱠᱚ ᱯᱮ, ᱢᱮᱱᱠᱷᱟᱱ ᱞᱟᱡ ᱯᱮᱨᱮᱡ ᱡᱚᱢ ᱦᱚᱪᱚ ᱠᱚᱯᱮ, ᱟᱨ ᱵᱚᱸᱜᱟ ᱵᱟᱨᱟᱵᱟᱨᱤ ᱜᱮ ᱱᱩᱠᱩ ᱫᱚ ᱟᱭᱳ ᱵᱟᱵᱟ ᱵᱟᱨᱟᱠ ᱜᱮ ᱫᱮᱵᱟ ᱥᱮᱵᱟ ᱠᱚᱯᱮ᱾ ᱱᱩᱠᱩ ᱜᱟᱹᱭᱟᱜ ᱡᱟᱦᱟᱸ ᱛᱚᱣᱟ ᱦᱩᱭᱩᱜ ᱫᱚ, ᱱᱚᱣᱟ ᱛᱚᱣᱟ ᱟᱯᱮ ᱫᱮᱵᱟᱞᱳ ᱴᱷᱮᱱ, ᱢᱟᱱᱮ ᱴᱷᱟᱹᱠᱩᱨ ᱴᱷᱮᱱ ᱥᱩᱯᱨᱩᱫ ᱠᱟᱛᱮ ᱚᱱᱟ ᱤᱛᱟᱹᱫ ᱟᱯᱮ ᱧᱩᱭ ᱯᱮ᱾ ᱟᱨ ᱩᱱᱠᱩ ᱨᱮᱱ ᱜᱟᱹᱭ ᱢᱤᱦᱩ ᱠᱚ ᱛᱚᱣᱟ ᱟᱲᱟᱜ ᱟᱠᱚ ᱯᱮ, ᱚᱱᱠᱟᱛᱮ ᱡᱚᱛᱚᱱ ᱡᱚᱜᱟᱣ ᱠᱚᱯᱮ, ᱟᱹᱥᱩᱞᱚᱜ ᱯᱮ ᱱᱚᱣᱟ ᱨᱮ᱾ ᱱᱚᱜᱼᱚᱭ ᱡᱮ ᱱᱚᱣᱟ ᱠᱟᱛᱷᱟ ᱞᱤᱴᱟᱹᱭ ᱢᱟᱹᱱᱢᱤ ᱥᱤᱠᱷᱟᱹᱣ ᱠᱮᱫ ᱠᱚᱣᱟ, ᱢᱤᱫ ᱚᱠᱛᱚ ᱫᱚ ᱢᱟᱹᱱᱢᱤ ᱡᱚᱠᱷᱚᱱ ᱠᱚ ᱥᱟᱸᱜᱮᱭᱮᱱ ᱠᱷᱟᱱ ᱫᱚ ᱱᱚᱣᱟ ᱠᱟᱛᱷᱟ ᱠᱚ ᱠᱚᱞᱥᱟᱢᱟᱜᱟᱞ ᱠᱮᱫᱟ᱾ ᱱᱚᱣᱟ ᱜᱟᱹᱭ ᱰᱟᱹᱝᱨᱤ ᱠᱟᱰᱟ ᱠᱟᱛᱷᱟ ᱛᱟᱦᱮᱸ ᱠᱟᱱᱟ ᱡᱮ ᱟᱠᱚ ᱠᱚ ᱚᱱᱠᱟ ᱠᱚ ᱫᱮᱵᱟᱞᱳ ᱞᱮᱠᱟ ᱠᱚ ᱥᱮᱵᱟ ᱫᱮᱵᱟ ᱠᱚᱣᱟ, ᱢᱮᱱᱠᱷᱟᱱ ᱢᱟᱹᱱᱢᱤ ᱴᱷᱮᱱ ᱜᱟᱹᱭ ᱠᱟᱰᱟ ᱰᱟᱹᱝᱨᱤ ᱠᱚ ᱱᱤᱥᱲᱟᱹ ᱦᱚᱪᱚᱭᱮᱱᱟ᱾ ᱱᱤᱥᱲᱟᱹ ᱦᱚᱪᱚᱭᱮᱱᱟ ᱠᱚ ᱢᱚᱛᱞᱚᱵ ᱱᱩᱠᱩ ᱡᱚᱢ ᱵᱟᱠᱚ ᱮᱢᱟᱫ ᱠᱚᱣᱟ ᱥᱚᱢᱚᱭ ᱨᱮ, ᱟᱨ ᱞᱩᱛᱩᱨ ᱨᱮ ᱥᱟᱵ ᱠᱟᱛᱮ ᱠᱚ ᱡᱚᱲᱟᱣ ᱠᱮᱫ ᱠᱚᱣᱟ, ᱱᱟᱦᱮᱞ ᱠᱚ ᱥᱤᱭᱟᱫ ᱠᱚᱣᱟ, ᱥᱟᱨᱟᱫᱤᱱ ᱠᱚ ᱥᱤᱭᱟᱫ ᱠᱚᱣᱟ᱾ ᱱᱟᱦᱮᱞ ᱠᱚ ᱵᱟᱠᱚ ᱚᱨ ᱫᱟᱲᱮᱭᱟᱜ ᱠᱷᱟᱱ ᱫᱚ ᱱᱩᱠᱩ ᱠᱚ ᱫᱮᱭᱟ ᱠᱚ ᱦᱟᱨᱛᱟ ᱠᱚ ᱩᱨ ᱠᱮᱫ ᱛᱟᱠᱚᱣᱟ, ᱫᱟᱞ ᱩᱨ ᱠᱮᱫ ᱛᱟᱠᱚᱣᱟ ᱠᱚ᱾ ᱟᱫᱚ ᱚᱱᱠᱟ ᱱᱩᱠᱩ ᱮᱠᱮᱱ ᱯᱟᱸᱡᱽᱨᱟ ᱠᱮᱫ ᱠᱚᱣᱟ ᱠᱚ ᱟᱨ ᱡᱚᱱᱚᱜ ᱛᱮᱠᱚ, ᱚᱱᱠᱟ ᱡᱚᱱᱚᱜ ᱠᱚ ᱠᱷᱤᱨᱤᱭᱟᱫ ᱠᱚᱣᱟ ᱥᱮ ᱡᱟᱸᱜᱟ ᱛᱮᱠᱚ ᱞᱮᱵᱮᱫ ᱠᱮᱫ ᱠᱚᱣᱟ, ᱱᱚᱝᱠᱟ ᱱᱤᱥᱲᱟᱹᱣ ᱠᱚ ᱧᱟᱢ ᱠᱮᱫᱟ᱾ ᱟᱨ ᱜᱟᱹᱭ ᱠᱚᱦᱚᱸ ᱱᱩᱠᱩ ᱡᱷᱚᱛᱚ ᱛᱚᱣᱟ ᱠᱚ ᱫᱩᱦᱟᱹᱣ ᱪᱟᱵᱟ ᱠᱮᱫᱟ, ᱜᱟᱹᱭ ᱠᱚ ᱪᱷᱟᱸᱫᱟ ᱠᱮᱫ ᱠᱚᱣᱟ, ᱪᱷᱟᱸᱫᱟ ᱠᱟᱛᱮ ᱵᱟᱠᱚ ᱫᱩᱦᱟᱹᱣ ᱫᱟᱲᱮᱭᱟᱜ ᱠᱷᱟᱱ ᱫᱚ, ᱫᱩᱦᱟᱹᱣ ᱦᱚᱪᱚᱣᱟᱜ ᱠᱟᱱ ᱠᱷᱟᱱ ᱫᱚ ᱱᱩᱠᱩ ᱫᱚ ᱪᱷᱟᱸᱫᱟ ᱠᱟᱛᱮ ᱠᱚ ᱛᱚᱣᱟ ᱠᱚ ᱚᱨ ᱪᱟᱵᱟ ᱠᱮᱫᱟ, ᱦᱚᱯᱚᱱ ᱵᱟᱠᱚ ᱮᱢᱟᱫ ᱠᱚᱣᱟ᱾ ᱵᱟᱝ ᱵᱚᱸᱜᱟ ᱠᱟᱛᱮ ᱜᱮ ᱢᱟᱹᱱᱢᱤ ᱠᱚ ᱧᱩ ᱠᱮᱫᱟ ᱩᱱᱠᱩᱣᱟᱜ ᱛᱚᱣᱟ᱾ ᱟᱨ ᱦᱚᱯᱚᱱ ᱠᱚ ᱜᱚᱡ ᱮᱱ ᱠᱷᱟᱱ ᱫᱚ ᱜᱟᱹᱭ ᱠᱚᱠᱚ ᱦᱚᱯᱚᱱ ᱴᱩᱣᱟᱹᱨ ᱮᱱᱟ᱾ ᱟᱫᱚ ᱱᱚᱝᱠᱟ ᱱᱤᱥᱲᱟᱹ ᱠᱚᱪᱞᱚᱱ ᱫᱤᱭᱚᱱ ᱠᱚ ᱦᱩᱭᱮᱱ ᱠᱷᱟᱱ ᱫᱚ ᱱᱩᱠᱩ ᱜᱟᱹᱭ ᱠᱟᱰᱟ ᱰᱟᱹᱝᱨᱤ ᱠᱚ ᱟᱠᱚ ᱠᱚ ᱜᱟᱞᱚᱪ ᱠᱮᱫᱟ ᱡᱮ ᱟᱫᱚ ᱵᱟᱵᱚᱱ ᱥᱟᱦᱟᱣᱟ, ᱵᱟᱵᱚᱱ ᱛᱟᱦᱮᱱᱟ, ᱪᱚ ᱥᱮᱨᱢᱟ ᱯᱩᱨᱤ ᱨᱮ ᱟᱵᱚ ᱯᱨᱚᱵᱷᱩ ᱴᱷᱮᱱ ᱵᱚᱱ ᱥᱮᱱᱚᱜ ᱢᱟ, ᱚᱸᱰᱮ ᱥᱮᱱ ᱠᱟᱛᱮ ᱵᱚᱱ ᱜᱚᱸᱥᱟᱭ ᱵᱚᱱ ᱢᱮᱛᱟᱭᱟ, ᱟᱞᱮ ᱨᱟᱠᱟᱵ ᱠᱟᱞᱮ ᱢᱮ, ᱟᱨ ᱵᱟᱞᱮ ᱛᱟᱦᱮᱱᱟ᱾ ᱩᱱ ᱫᱚ ᱜᱟᱹᱭ ᱠᱟᱰᱟ ᱰᱟᱹᱝᱨᱤ ᱠᱚ ᱫᱮᱵᱟᱞᱳ ᱵᱷᱟᱵᱽ ᱨᱮᱠᱚ ᱛᱟᱦᱮᱸ ᱠᱟᱱᱟ, ᱥᱮᱨᱢᱟ ᱯᱩᱨᱤ ᱦᱮᱡ ᱥᱮᱱ ᱛᱟᱦᱮᱸ ᱠᱟᱱᱟ᱾ ᱛᱟᱦᱞᱮ ᱜᱟᱹᱭ ᱠᱟᱰᱟ ᱰᱟᱹᱝᱨᱤ ᱡᱚᱛᱚ ᱟᱠᱚᱨᱮᱱ ᱯᱨᱚᱛᱤᱱᱤᱫᱷᱤ ᱟᱛᱮ ᱪᱟᱞᱟᱣ ᱮᱱᱟ ᱠᱚ ᱥᱮᱨᱢᱟ ᱯᱩᱨᱤ ᱨᱮ᱾ ᱥᱮᱨᱢᱟ ᱯᱩᱨᱤ ᱨᱮᱱ ᱴᱷᱟᱹᱠᱩᱨ ᱴᱷᱮᱱ ᱠᱚ ᱱᱮᱦᱚᱨ ᱠᱮᱫᱟ, ᱡᱚᱦᱟᱨ ᱠᱮᱫᱟ ᱠᱚ, ᱨᱟᱜ ᱠᱮᱫᱟ ᱠᱚ᱾ ᱰᱟᱹᱝᱨᱤ ᱠᱚ ᱞᱟᱹᱭ ᱠᱮᱫᱟ, ᱠᱟᱰᱟ ᱠᱚ ᱞᱟᱹᱭ ᱠᱮᱫᱟ ᱡᱮ, "ᱦᱮ ᱜᱚᱸᱥᱟᱭ, ᱦᱮ ᱯᱨᱚᱵᱷᱩ, ᱟᱢ ᱛᱚ ᱟᱞᱮᱢ ᱠᱩᱞ ᱟᱠᱟᱫ ᱞᱮᱭᱟ ᱢᱟᱹᱱᱢᱤ ᱛᱟᱞᱟᱨᱮ᱾ ᱱᱚᱜᱼᱚᱭ ᱢᱟᱹᱱᱢᱤ ᱟᱞᱮ ᱠᱚ ᱱᱤᱥᱲᱟᱹᱣ ᱠᱚᱪᱞᱚᱱ ᱠᱮᱫ ᱞᱮᱭᱟ, ᱫᱮᱭᱟ ᱦᱟᱨᱛᱟ ᱠᱚ ᱫᱟᱞ ᱩᱨ ᱠᱮᱫ ᱛᱟᱞᱮᱭᱟ, ᱟᱞᱮ ᱡᱚᱢ ᱵᱟᱠᱚ ᱮᱢᱟᱫ ᱞᱮᱭᱟ, ᱟᱞᱮ ᱠᱚ ᱠᱚᱞᱥᱟ ᱢᱟᱸᱜᱟᱞ ᱠᱮᱫ ᱞᱮᱭᱟ, ᱞᱮᱵᱮᱫ ᱠᱮᱫ ᱞᱮᱭᱟ ᱠᱚ, ᱡᱚᱱᱚᱜ ᱛᱮᱠᱚ ᱦᱤᱨᱤᱭᱟᱹ ᱠᱮᱫ ᱞᱮᱭᱟ, ᱟᱞᱮ ᱱᱟᱦᱮᱞ ᱵᱟᱞᱮ ᱚᱨᱚᱜ ᱫᱟᱲᱮᱭᱟᱜ ᱠᱷᱟᱱ ᱠᱚ ᱱᱚᱝᱠᱟ ᱠᱚ ᱫᱟᱞ ᱛᱚᱞᱮᱫ ᱞᱮᱭᱟ, ᱟᱞᱮ ᱫᱮ ᱥᱮᱨᱢᱟ ᱯᱩᱨᱤ ᱨᱟᱠᱟᱵ ᱠᱟᱞᱮ ᱢᱮ᱾ ᱟᱫᱚ ᱢᱟᱹᱱᱢᱤ ᱴᱷᱮᱱ ᱟᱞᱮ ᱫᱚ ᱵᱟᱞᱮ ᱛᱟᱦᱮᱱᱟ, ᱟᱫᱚ ᱵᱟᱞᱮ ᱥᱟᱦᱟᱣ ᱫᱟᱲᱮᱭᱟᱜ ᱠᱟᱱᱟ᱾" ᱟᱨ ᱜᱟᱹᱭ ᱠᱚᱦᱚᱸ, ᱵᱤᱛᱠᱤᱞ ᱠᱚᱦᱚᱸ, ᱟᱨ ᱱᱩᱠᱩ ᱜᱚᱸᱥᱟᱭ ᱠᱚ ᱢᱮᱛᱟ ᱫᱮᱭᱟ, ᱴᱷᱟᱹᱠᱩᱨ ᱡᱤᱣ ᱠᱚ ᱢᱮᱛᱟ ᱫᱮᱭᱟ, ᱱᱚᱜᱼᱚᱭ ᱟᱞᱮ ᱛᱚᱣᱟ ᱠᱚ ᱫᱩᱦᱟᱹᱣ ᱪᱟᱵᱟ ᱠᱮᱫ ᱛᱟᱞᱮᱭᱟ, ᱟᱞᱮ ᱵᱟᱞᱮ ᱫᱩᱦᱟᱹᱣ ᱦᱚᱪᱚᱣᱟᱜ ᱠᱟᱱᱟ, ᱡᱟᱸᱜᱟ ᱠᱚ ᱪᱷᱟᱸᱫᱟ ᱠᱮᱫ ᱛᱟᱞᱮᱭᱟ, ᱚᱱᱟ ᱠᱚ ᱜᱷᱟᱣ ᱪᱟᱵᱟ ᱟᱠᱟᱫ ᱛᱟᱞᱮᱭᱟ᱾ ᱟᱨ ᱟᱞᱮᱭᱟᱜ ᱛᱚᱣᱟ ᱦᱚᱯᱚᱱ ᱵᱟᱠᱚ ᱟᱲᱟᱜ ᱠᱚ, ᱟᱠᱚ ᱠᱚ ᱡᱚᱢ ᱪᱟᱵᱟ ᱠᱮᱫ ᱠᱷᱟᱱ ᱠᱚ ᱦᱚᱯᱚᱱ ᱠᱚ ᱜᱚᱡ ᱮᱱ ᱛᱟᱞᱮᱭᱟ, ᱟᱞᱮ ᱦᱚᱯᱚᱱ ᱴᱩᱣᱟᱹᱨ ᱮᱱᱟᱞᱮ᱾ ᱜᱟᱹᱭ ᱠᱚ ᱵᱤᱛᱠᱤᱞ ᱠᱚ ᱫᱚᱢᱮ ᱠᱚ ᱨᱟᱜ ᱠᱮᱫᱟ, ᱢᱮᱫ ᱫᱟᱜ ᱡᱚᱨᱚᱭᱮᱱ ᱛᱟᱠᱚᱣᱟ᱾ ᱛᱟᱦᱞᱮ ᱴᱷᱟᱹᱠᱩᱨ ᱡᱤᱣᱤ ᱢᱮᱱ ᱠᱮᱫᱟ, ᱦᱮᱸ, ᱵᱩᱡᱮᱫ ᱜᱤᱭᱟᱹᱧ, ᱵᱟᱲᱟᱭ ᱜᱤᱭᱟᱹᱧ, ᱟᱹᱰᱤ ᱫᱷᱳᱨᱡᱚ ᱯᱮ ᱥᱟᱵ ᱠᱟᱫᱟ, ᱟᱯᱮᱭᱟᱜ ᱫᱷᱳᱨᱡᱚ ᱨᱮᱱᱟᱜ ᱤᱧ ᱛᱟᱹᱨᱤᱯᱮᱫ ᱛᱟᱯᱮᱭᱟ, ᱱᱩᱱ ᱫᱤᱱ ᱥᱟᱦᱟᱣ ᱞᱟᱦᱟᱣ ᱠᱟᱛᱮ ᱢᱮᱱᱟᱜ ᱯᱮᱭᱟ, ᱟᱫᱚ ᱫᱩ ᱱᱤᱛᱚᱜ ᱨᱩᱣᱟᱹᱲ ᱯᱮ, ᱫᱩ ᱤᱧ ᱨᱟᱠᱟᱵ ᱯᱮᱭᱟᱹᱧ᱾ ᱟᱫᱚ ᱢᱟᱹᱱᱢᱤ ᱠᱚ ᱡᱟᱦᱟᱸ ᱜᱮ ᱞᱤᱴᱟᱹᱣᱟᱜ ᱠᱟᱛᱷᱟ ᱦᱚᱸ ᱵᱟᱠᱚ ᱵᱟᱛᱟᱣ ᱞᱮᱫᱟ, ᱟᱫᱚᱧ ᱪᱤᱠᱟᱹ ᱠᱚᱣᱟ ᱱᱩᱠᱩ ᱫᱚ? ᱟᱪᱪᱷᱟ, ᱱᱚᱝᱠᱟ ᱠᱟᱛᱷᱟ, ᱨᱩᱣᱟᱹᱲ ᱮᱱᱟ ᱠᱚ ᱜᱟᱹᱭ ᱠᱟᱰᱟ ᱰᱟᱝᱨᱤ, ᱵᱚᱞᱮ ᱫᱩ ᱪᱟᱞᱟᱜ ᱯᱮ, ᱨᱟᱠᱟᱵ ᱯᱮᱭᱟ᱾ ᱛᱟᱦᱞᱮ ᱚᱱᱟ ᱠᱟᱛᱷᱟ ᱥᱮᱨᱢᱟᱯᱩᱨᱤ ᱨᱮ ᱴᱷᱟᱹᱠᱨᱟᱹᱱ ᱟᱭᱳ ᱱᱚᱣᱟ ᱠᱟᱛᱷᱟᱭ ᱟᱸᱡᱚᱢ ᱛᱤᱭᱳᱜ ᱠᱮᱫᱟ᱾ ᱟᱹᱠᱤᱱ ᱠᱤᱱ ᱛᱟᱦᱮᱱᱟ ᱟᱭᱳ ᱟᱨ ᱵᱟᱵᱟ, ᱥᱤᱵ ᱯᱩᱨᱩᱥ, ᱴᱷᱟᱹᱠᱩᱨ ᱟᱨ ᱴᱷᱟᱹᱠᱨᱟᱹᱱ᱾ ᱴᱷᱟᱹᱠᱨᱟᱹᱱ ᱜᱟᱹᱭ ᱠᱟᱰᱟ ᱠᱚ ᱪᱟᱞᱟᱣᱮᱱ ᱠᱷᱟᱱ ᱫᱚ ᱴᱷᱟᱹᱠᱩᱨᱟᱜ ᱛᱤ ᱥᱟᱵ ᱛᱮ ᱞᱟᱹᱭ ᱠᱮᱫᱟ ᱡᱮ, ᱮ ᱜᱚᱸᱥᱟᱭ, ᱮᱦᱚ ᱤᱧ ᱨᱮᱱ ᱯᱮ ᱯᱩᱨᱤ ᱨᱮᱱ ᱜᱟᱹᱞᱤᱢ, ᱟᱢ ᱫᱚ ᱱᱩᱠᱩ ᱜᱟᱹᱭ ᱠᱟᱰᱟ ᱰᱟᱝᱨᱤ ᱱᱤᱛᱚᱜ ᱡᱩᱫᱤ ᱢᱟᱹᱱᱢᱤ ᱛᱟᱞᱟ ᱠᱷᱚᱱᱮᱢ ᱨᱟᱠᱟᱵ ᱠᱚᱣᱟ ᱫᱷᱟᱹᱨᱛᱤ ᱯᱩᱨᱤ ᱠᱷᱚᱱ, ᱛᱟᱦᱞᱮ ᱠᱷᱟᱱ ᱫᱚ ᱟᱨᱚ ᱱᱩᱠᱩ ᱢᱟᱹᱱᱢᱤ ᱫᱚᱠᱚ ᱜᱚᱡ ᱪᱟᱵᱟᱜᱼᱟ, ᱜᱚᱡ ᱱᱟᱯᱚᱲᱚᱜᱼᱟ ᱠᱚ᱾ ᱪᱤᱠᱟᱹᱛᱮᱠᱚ ᱟᱹᱥᱩᱞᱚᱜᱼᱟ ᱮᱱᱛᱮᱫ, ᱵᱟᱠᱚ ᱵᱩᱡᱽ ᱫᱟᱲᱮᱭᱟᱜ ᱠᱟᱱᱟ᱾ ᱟᱪᱪᱷᱟ, ᱦᱟᱯᱮ ᱞᱤᱴᱟᱹ ᱡᱮ ᱪᱮᱫ ᱮ ᱪᱤᱠᱟᱹᱭᱮᱫᱟ, ᱩᱱᱠᱩ ᱥᱚᱸᱜᱮ ᱛᱟᱦᱮᱸ ᱠᱟᱛᱮ ᱦᱚᱸ ᱵᱟᱭ ᱥᱤᱠᱟᱹ ᱯᱟᱲᱟᱣ ᱫᱟᱲᱮᱭᱟᱜ ᱠᱚᱣᱟ᱾ ᱟᱹᱞᱤᱧ ᱞᱤᱴᱟᱹ ᱛᱮᱞᱤᱧ ᱢᱟᱹᱱᱢᱤᱭᱟᱜ ᱱᱩᱠᱩ ᱥᱮᱵᱚᱠ ᱨᱮᱱᱟᱜ ᱞᱤᱧ ᱵᱮᱵᱚᱥᱛᱷᱟᱭᱮᱫᱟ᱾ ᱛᱚ ᱟᱢ ᱫᱚ ᱟᱞᱚᱢ ᱨᱟᱸᱜᱟᱜ ᱛᱟᱞᱟᱝ, ᱦᱟᱯᱮ ᱟᱞᱚᱢ ᱨᱟᱠᱟᱵ ᱠᱚᱣᱟ᱾ ᱟᱹᱞᱤᱧ ᱡᱩᱫᱤ ᱢᱚᱧᱪᱚᱯᱩᱨᱤ ᱱᱩᱠᱤᱱ ᱥᱮᱵᱚᱠ ᱨᱮᱱᱟᱜ ᱤᱧ ᱵᱮᱵᱚᱥᱛᱷᱟᱭᱟᱞᱤᱧ ᱞᱤᱴᱟᱹ ᱛᱮᱞᱤᱧ, ᱛᱟᱦᱞᱮ ᱟᱢ ᱛᱤᱨᱯᱤᱛᱚᱜᱼᱟ ᱛᱚ? ᱵᱚᱞᱮ, ᱦᱮᱸ, ᱤᱧ ᱛᱤᱨᱯᱤᱛᱚᱜ, ᱵᱟᱠᱷᱟᱱ ᱫᱚ ᱟᱢ ᱫᱚ ᱢᱟ ᱴᱷᱟᱹᱠᱨᱟᱹᱱ ᱢᱟ ᱵᱮᱵᱚᱥᱛᱷᱟᱭ ᱢᱮ, ᱛᱟᱦᱞᱮ ᱤᱧ ᱧᱮᱞ ᱠᱚᱢᱟ ᱜᱟᱹᱭ ᱠᱟᱰᱟ ᱰᱟᱝᱨᱤ ᱠᱚ ᱤᱧ ᱨᱮᱱ ᱢᱚᱧᱪᱚᱯᱩᱨᱤ ᱨᱮ ᱦᱮᱥᱮᱡ ᱥᱮᱠᱮᱡ ᱢᱮᱱᱟᱜ ᱠᱚᱣᱟ᱾ ᱛᱚ ᱚᱱᱠᱟ ᱠᱟᱛᱷᱟ ᱞᱟᱹᱭ ᱠᱮᱫ ᱠᱷᱟᱱ ᱫᱚ ᱞᱤᱴᱟᱹ ᱦᱚᱦᱚ ᱟᱫᱮᱭᱟ ᱴᱷᱟᱹᱠᱨᱟᱹᱱ ᱟᱭᱳ᱾ ᱞᱤᱴᱟᱹ, ᱴᱷᱟᱹᱠᱨᱟᱹᱱ ᱞᱟᱹᱭ ᱠᱮᱫᱟ, ᱮ ᱞᱤᱴᱟᱹ, ᱪᱮᱫ ᱠᱚᱢ ᱪᱤᱠᱟᱹ ᱵᱟᱲᱟᱭᱮᱫᱟ ᱵᱟᱹᱵᱩ? ᱱᱚᱜᱼᱚᱭ ᱢᱟᱹᱱᱢᱤ ᱠᱚ ᱟᱨᱚ ᱯᱟᱯ ᱨᱮᱠᱚ ᱵᱚᱞᱚᱭᱮᱱᱟ, ᱱᱚᱜᱼᱚᱭ ᱰᱟᱹᱝᱨᱤ ᱠᱟᱰᱟ ᱠᱚ, ᱜᱟᱹᱭ ᱠᱟᱰᱟ ᱰᱟᱹᱝᱨᱤ ᱠᱚ ᱱᱤᱥᱲᱟᱹᱣ ᱠᱮᱫ ᱠᱚᱣᱟ, ᱱᱩᱠᱩ ᱠᱚ ᱱᱟᱹᱞᱤᱥ ᱠᱮᱫᱟ, ᱟᱫᱚ ᱨᱟᱠᱟᱵ ᱠᱚᱣᱟ, ᱪᱮᱫ ᱛᱮᱢ ᱟᱹᱥᱩᱞ ᱠᱚᱣᱟ, ᱪᱤᱞᱤᱢ ᱟᱹᱥᱩᱞ ᱠᱚᱣᱟ ᱟᱢ ᱫᱚ ᱵᱮᱴᱟ? ᱢᱟᱹᱱᱢᱤ ᱥᱮᱫ ᱟᱸᱜᱟ ᱟᱹᱭᱩᱵᱚᱜ ᱠᱟᱱᱟᱢ, ᱮᱱᱦᱚᱸ ᱵᱟᱢ ᱥᱤᱠᱟᱹᱣ ᱫᱟᱲᱮᱭᱟᱜ ᱠᱚᱣᱟ᱾ ᱟᱫᱚ ᱞᱤᱴᱟᱹᱭ ᱞᱟᱹᱭ ᱠᱮᱫᱟ, ᱦᱮᱸ ᱭᱳ, ᱵᱩᱡᱮᱫ ᱜᱤᱭᱟᱹᱧ, ᱪᱤᱠᱟᱹᱭᱟᱹᱧ, ᱡᱩᱫᱤ ᱢᱟᱹᱱᱢᱤ ᱤᱧ ᱡᱚᱨᱟ ᱵᱩᱨᱤ ᱠᱚᱣᱟ, ᱛᱟᱦᱞᱮ ᱵᱟᱠᱚ ᱜᱟᱛᱮᱧᱟ, ᱛᱟᱦᱞᱮ ᱠᱷᱟᱱ ᱢᱟᱹᱱᱢᱤ ᱟᱨᱦᱚᱸ ᱠᱚ ᱰᱩᱵᱩᱡ ᱪᱟᱵᱟᱜᱼᱟ᱾ ᱚᱱᱟᱛᱮ ᱥᱟᱦᱟᱣ ᱞᱟᱦᱟᱣ ᱠᱟᱛᱮ ᱢᱤᱱᱟᱹᱧᱟ᱾ ᱤᱧ ᱛᱚ ᱡᱚᱛᱚ ᱟᱵᱤᱱᱟᱜ ᱠᱟᱹᱢᱤ ᱦᱚᱨᱟ ᱢᱚᱧᱪᱚᱯᱩᱨᱤ ᱨᱮ ᱢᱟᱹᱱᱢᱤ ᱛᱟᱞᱟᱨᱮ ᱯᱟᱱᱛᱮ ᱞᱟᱹᱜᱤᱫ, ᱱᱩᱠᱩ ᱛᱟᱞᱟᱨᱮ ᱵᱟᱛᱟᱨ ᱞᱟᱹᱜᱤᱫ ᱤᱧ ᱢᱟᱧ ᱟᱸᱜᱟᱭ ᱚᱸᱰᱮ ᱜᱤᱧ ᱛᱟᱦᱮᱱ ᱠᱟᱱ᱾ ᱟᱪᱪᱷᱟ, ᱚᱱᱟ ᱢᱟᱧ ᱵᱩᱡᱮᱫ ᱜᱮ, ᱱᱤᱥᱲᱟᱹᱣᱮᱫ ᱠᱚᱣᱟ ᱠᱚ, ᱤᱧᱟᱹᱜ ᱠᱟᱛᱷᱟ ᱵᱟᱠᱚ ᱵᱟᱛᱟᱣ ᱮᱫᱟ, ᱢᱟᱹᱱᱢᱤ ᱨᱩᱯ ᱨᱮ ᱢᱤᱱᱟᱹᱧᱟ ᱛᱚ, ᱟᱠᱚ ᱞᱮᱠᱟ ᱠᱚ ᱢᱚᱱᱮᱧ ᱠᱟᱱᱟ᱾ ᱟᱫᱚ ᱴᱷᱤᱠ ᱜᱮᱭᱟ, ᱢᱟ ᱪᱮᱫ ᱪᱤᱠᱟᱹᱭ ᱦᱩᱭᱩᱜ? ᱞᱟᱹᱭᱫᱟᱭ ᱢᱚᱧᱪᱚᱯᱩᱨᱤ ᱨᱮ, ᱫᱩ ᱪᱟᱞᱟᱜ ᱢᱮ, ᱱᱩᱭ ᱥᱚᱨᱦᱟᱭ ᱪᱟᱸᱫᱚ ᱨᱮᱱᱟᱜ ᱱᱩᱭ ᱟᱢᱟᱵᱟᱹᱥᱭᱟᱹ ᱞᱮᱱᱠᱷᱟᱱ ᱜᱮ, ᱱᱚᱣᱟ ᱟᱢᱟᱵᱟᱹᱥᱭᱟᱹ ᱦᱤᱞᱳᱜ ᱟᱢᱮ ᱜᱚᱴ ᱴᱟᱺᱰᱤ ᱨᱮ ᱱᱩᱠᱩ ᱜᱟᱹᱭ ᱠᱟᱰᱟ ᱰᱟᱝᱨᱤ ᱧᱩᱛᱩᱢ ᱛᱮ ᱱᱚᱰᱮ ᱟᱯᱮᱱ ᱵᱚᱸᱜᱟ ᱵᱩᱨᱩᱭ ᱵᱮᱱ, ᱟᱯᱮ ᱦᱟᱛᱟᱣ ᱯᱮ, ᱟᱹᱞᱤᱧ ᱦᱚᱸ, ᱟᱯᱮ ᱯᱮᱱᱮ ᱵᱚᱭᱦᱟ ᱢᱮᱱᱟᱜ ᱯᱮᱭᱟ, ᱟᱢ ᱢᱮᱱᱟᱭ, ᱡᱟᱦᱮᱨ ᱵᱩᱰᱷᱤ ᱢᱮᱱᱟᱭᱟ, ᱫᱷᱚᱨᱚᱢ ᱢᱮᱱᱟᱭᱟ, ᱟᱯᱮ ᱟᱹᱞᱤᱧ ᱦᱚᱸ ᱟᱛᱟᱝ ᱯᱮ᱾ ᱚᱸᱰᱮ ᱜᱚᱴ ᱴᱟᱺᱰᱤ ᱨᱮ ᱵᱚᱸᱜᱟ ᱵᱩᱨᱩ ᱠᱟᱛᱮ ᱩᱱᱠᱩ ᱚᱸᱰᱮ ᱜᱚᱴ ᱴᱟᱺᱰᱤ ᱠᱷᱚᱱᱟᱜ ᱱᱟᱭᱠᱮ ᱦᱟᱴᱟᱜ ᱛᱮ ᱢᱟᱹᱡᱷᱤ ᱥᱟᱵ ᱠᱟᱛᱮ ᱢᱟᱹᱡᱷᱤ ᱟᱹᱛᱩ ᱛᱮ ᱟᱯᱮ ᱥᱚᱨᱦᱟᱭ ᱵᱷᱳᱨ ᱟᱹᱜᱩᱭ ᱯᱮ᱾ ᱟᱨ ᱚᱱᱟ ᱢᱤᱫ ᱧᱤᱫᱟᱹ ᱱᱩᱠᱩ ᱥᱚᱨᱦᱟᱭ ᱟᱫᱮᱨ ᱯᱮ, ᱡᱟᱸᱜᱟ ᱫᱟᱜ ᱠᱟᱛᱮ, ᱢᱟᱹᱡᱷᱤ ᱜᱚᱰᱮᱛ ᱡᱟᱸᱜᱟ ᱫᱟᱜᱚᱜ ᱯᱮ, ᱟᱹᱞᱤᱧ ᱦᱮᱸ ᱟᱫᱮᱨ ᱠᱟᱛᱮ, ᱟᱨ ᱱᱩᱠᱩ ᱰᱟᱝᱨᱤ ᱠᱟᱰᱟ ᱢᱤᱫ ᱧᱤᱫᱟᱹ ᱡᱚᱢ ᱧᱩ ᱦᱚᱪᱚ ᱠᱚᱯᱮ, ᱡᱟᱜᱟᱣ ᱱᱟᱠᱚ ᱯᱮ, ᱡᱟᱛᱮ ᱠᱚᱨᱮ ᱢᱟᱹᱱᱢᱤ ᱟᱞᱚ ᱠᱚ ᱡᱟᱹᱯᱤᱫ᱾ ᱟᱨ ᱟᱭᱳ ᱦᱚᱲ ᱠᱚᱫᱚ ᱡᱚᱛᱚ ᱜᱚᱲᱟ ᱜᱚᱲᱟ ᱢᱟᱹᱡᱷᱤ ᱵᱩᱰᱷᱤᱭᱟᱜ ᱟᱹᱭᱩᱨ ᱛᱮ, ᱢᱟᱹᱡᱷᱤ ᱦᱟᱲᱟᱢᱟᱜ ᱜᱚᱲᱟ ᱜᱮ ᱯᱳᱭᱞᱳ ᱠᱚ ᱪᱩᱢᱟᱹᱲᱟᱭᱟ, ᱱᱩᱠᱩ ᱜᱟᱹᱭ ᱠᱟᱰᱟ ᱰᱟᱝᱨᱤ ᱠᱚ ᱢᱤᱫ ᱧᱤᱫᱟᱹ ᱠᱚ ᱫᱮᱦᱮ ᱵᱟᱹᱛᱤ ᱟᱛᱮ, ᱦᱟᱴᱟᱜ ᱨᱮ ᱯᱤᱫᱤᱢ ᱟᱛᱮ, ᱫᱷᱩᱵᱤ ᱫᱷᱟᱹᱱᱤ ᱠᱚ ᱮᱢᱟ ᱠᱚ, ᱟᱨ ᱠᱚᱲᱟ ᱠᱚᱫᱚ ᱡᱟᱛᱮ ᱵᱟᱠᱚ ᱡᱟᱹᱯᱤᱫ, ᱢᱤᱫ ᱧᱤᱫᱟᱹ ᱠᱚ ᱱᱩᱠᱩ ᱡᱚᱢ ᱦᱚᱪᱚ ᱠᱚ, ᱟᱯᱮ ᱚᱱᱮ ᱠᱚ ᱤᱭᱟᱹ ᱠᱚᱯᱮ, ᱡᱟᱜᱟᱣ ᱱᱟᱠᱚ ᱯᱮ᱾ ᱛᱟᱦᱞᱮ ᱤᱱᱟᱹ ᱠᱷᱟᱱ ᱜᱮ ᱥᱮᱨᱢᱟᱯᱩᱨᱤ ᱠᱷᱚᱱ ᱤᱧ ᱦᱟᱸᱜ ᱤᱧ ᱟᱢ ᱵᱟᱵᱟᱧ ᱩᱫᱩᱜ ᱟᱭᱟ᱾ ᱛᱟᱦᱞᱮ ᱞᱟᱹᱭᱟ ᱨᱮᱜᱮ ᱦᱟᱸᱜ ᱵᱟᱭ ᱨᱟᱠᱟᱵ ᱠᱚᱣᱟ᱾ ᱛᱟᱦᱞᱮ ᱤᱱᱟᱹ ᱤᱱᱟᱹ ᱪᱚᱞ ᱞᱟᱹᱜᱤᱫ ᱜᱮ ᱟᱵᱚᱣᱟᱜ ᱫᱚ ᱥᱚᱨᱦᱟᱭ ᱯᱚᱨᱛᱚᱱ ᱟᱠᱟᱱᱟ᱾ ᱥᱚᱨᱦᱟᱭ ᱫᱚ ᱰᱟᱝᱨᱤ ᱠᱟᱰᱟ ᱞᱮᱥᱟᱲᱮᱫ ᱛᱮ ᱟᱵᱚᱣᱟᱜ ᱥᱳᱥ ᱥᱟᱦᱟᱨ, ᱱᱩᱠᱩ ᱡᱩᱫᱤ ᱟᱵᱚ ᱚᱲᱟᱜ ᱨᱮ ᱠᱷᱮᱪᱮ ᱪᱷᱮᱠᱮ ᱠᱚ ᱛᱟᱦᱮᱱᱟ, ᱱᱟᱦᱮᱞ ᱡᱩᱫᱤ ᱴᱷᱤᱠ ᱢᱚᱛᱚ ᱟᱹᱪᱩᱨᱮᱱᱟ, ᱛᱚᱵᱮᱱᱟ ᱠᱨᱤᱥᱤ ᱥᱚᱵᱷᱚᱛᱟ ᱞᱟᱦᱟᱜᱼᱟ᱾ ᱫᱷᱟᱹᱨᱛᱤ ᱯᱩᱨᱤ ᱨᱮ ᱢᱟᱹᱱᱢᱤᱭᱟᱜ ᱥᱚᱵᱷᱚᱛᱟ ᱥᱚᱥᱱᱚᱜ ᱫᱚ ᱜᱟᱹᱭ ᱠᱟᱰᱟ ᱰᱟᱝᱨᱤᱭᱟᱜ ᱛᱟᱨᱮᱱ ᱛᱮ ᱦᱮᱡ ᱟᱠᱟᱱᱟ᱾ ᱱᱩᱠᱩ ᱠᱚ ᱱᱟᱦᱮᱞ ᱠᱚ ᱚᱨ ᱟᱠᱟᱫᱟ, ᱥᱤ ᱵᱟᱹᱫ ᱥᱤ ᱟᱠᱟᱱᱟ, ᱛᱚᱵᱮ ᱦᱮᱡ ᱟᱠᱟᱱᱟ᱾ ᱚᱱᱮ ᱚᱱᱟᱛᱮ ᱚᱱᱟ ᱥᱳᱥ ᱥᱟᱦᱟᱨ ᱞᱟᱹᱜᱤᱫ ᱟᱵᱚ ᱥᱚᱦᱨᱟᱭ ᱪᱚᱞ ᱟᱠᱟᱱᱟ᱾ ᱱᱚᱜᱼᱚ ᱱᱚᱣᱟ ᱠᱟᱛᱷᱟ᱾ ᱮᱠᱟᱞ, ᱟᱭᱢᱟ ᱥᱟᱨᱦᱟᱣ ᱜᱚᱢᱠᱮ᱾ ᱚᱱᱟ ᱥᱟᱶᱛᱮ ᱡᱟᱦᱟᱸ ᱞᱮᱠᱟ ᱩᱱ ᱚᱠᱛᱚ ᱥᱚᱦᱨᱟᱭ ᱵᱚᱱ ᱥᱚᱦᱨᱟᱭᱚᱜ ᱠᱟᱱ ᱛᱟᱦᱮᱸᱱᱟ, ᱟᱨ ᱱᱤᱛᱚᱜ ᱡᱩᱫᱤ ᱟᱵᱚ ᱵᱟᱵᱚᱱ ᱥᱚᱦᱨᱟᱭᱚᱜᱼᱟ, ᱮᱱᱠᱷᱟᱱ ᱪᱮᱫ ᱦᱩᱭᱩᱜᱼᱟ? ᱵᱟᱝ, ᱠᱟᱛᱷᱟ ᱫᱚ ᱦᱩᱭᱩᱜ ᱠᱟᱱᱟ, ᱟᱵᱚ ᱢᱤᱫ ᱫᱤᱱ ᱵᱚᱱ ᱡᱚᱢ ᱠᱮᱫᱟ ᱟᱨ ᱜᱟᱯᱟ ᱵᱟᱵᱚᱱ ᱡᱚᱢᱟ, ᱚᱱᱠᱟ ᱠᱟᱛᱷᱟ ᱫᱚ ᱵᱟᱝ ᱠᱟᱱᱟ᱾ ᱟᱵᱚ ᱫᱷᱚᱨᱚᱢ ᱥᱚᱸᱜᱮ ᱵᱮᱲᱦᱟᱭ ᱠᱟᱛᱮ ᱟᱵᱚᱣᱟᱜ ᱫᱷᱚᱨᱚᱢ ᱨᱟᱸᱫᱟ ᱨᱮ ᱟᱵᱚᱣᱟᱜ ᱥᱚᱢᱟᱡᱽ ᱵᱮᱵᱚᱥᱛᱷᱟ ᱦᱮᱡ ᱠᱟᱱ ᱛᱟᱵᱚᱱᱟ᱾ ᱟᱨ ᱫᱷᱚᱨᱚᱢ ᱨᱮᱱᱟᱜ ᱵᱚᱸᱜᱟ ᱵᱩᱨᱩ ᱛᱮᱜᱮ ᱟᱵᱚ ᱫᱚ ᱢᱟᱹᱱᱢᱤ ᱫᱚ ᱵᱚᱸᱜᱟ ᱵᱩᱨᱩ ᱫᱮᱵᱟ ᱥᱮᱵᱟ ᱞᱟᱹᱜᱤᱫ ᱜᱮ, ᱩᱱᱠᱩᱣᱟᱜ ᱤᱛᱟᱹᱫ ᱡᱚᱢ ᱞᱟᱹᱜᱤᱫ ᱜᱮ ᱢᱚᱧᱪᱚᱯᱩᱨᱤ ᱴᱷᱟᱹᱠᱩᱨ ᱫᱚᱭ ᱟᱵᱚᱭ ᱥᱤᱨᱡᱚᱱ ᱟᱠᱟᱫ ᱵᱚᱱᱟ᱾ ᱛᱟᱦᱞᱮ ᱱᱚᱜᱼᱚ ᱱᱚᱣᱟ ᱥᱤᱥᱤᱨᱡᱚᱱ ᱨᱩᱣᱟᱹᱲ ᱨᱮ ᱟᱵᱚ ᱫᱚ ᱱᱚᱣᱟ ᱜᱟᱹᱭ ᱠᱟᱰᱟ ᱰᱟᱹᱝᱨᱤ ᱵᱟᱫ ᱠᱟᱛᱮ ᱛᱚ ᱥᱚᱢᱟᱡᱽ ᱫᱚ ᱵᱟᱝ ᱪᱟᱞᱟᱜ ᱛᱟᱵᱚᱱᱟ᱾ ᱛᱟᱦᱞᱮ ᱢᱤᱫ ᱫᱤᱱ ᱮᱱᱦᱤᱞᱳᱜ ᱠᱷᱚᱱᱟᱜ, ᱡᱮ ᱦᱤᱞᱳᱜ ᱠᱷᱚᱱ ᱱᱚᱣᱟ ᱠᱟᱹᱢᱤ ᱦᱚᱨᱟ ᱮᱦᱚᱵ ᱟᱠᱟᱱᱟ, ᱮᱱᱦᱤᱞᱳᱜ ᱠᱷᱚᱱᱟᱜ ᱜᱮ ᱟᱵᱚ ᱫᱚ ᱡᱟᱣ ᱥᱮᱨᱢᱟ ᱜᱮ ᱱᱚᱣᱟ ᱟᱵᱚ ᱩᱱᱠᱩ ᱧᱩᱛᱩᱢ ᱛᱮ ᱟᱵᱚᱣᱟᱜ ᱪᱟᱸᱫᱚ ᱢᱮᱱᱟᱜ ᱛᱟᱵᱚᱱᱟ᱾ ᱛᱤᱱᱟᱹᱜ ᱪᱟᱸᱫᱚ ᱢᱮᱱᱟᱜᱼᱟ, ᱡᱚᱛᱚ ᱪᱟᱸᱫᱚ ᱪᱟᱸᱫᱚ ᱵᱚᱸᱜᱟ ᱵᱩᱨᱩ ᱢᱮᱱᱟᱜ ᱛᱟᱵᱚᱱᱟ᱾ ᱛᱟᱦᱞᱮ ᱟᱵᱚᱣᱟᱜ ᱱᱚᱝᱠᱟ ᱞᱮᱠᱟᱛᱮ ᱥᱚᱨᱦᱟᱭ ᱢᱤᱫᱴᱟᱝ ᱪᱟᱸᱫᱚ ᱢᱮᱱᱟᱜᱼᱟ᱾ ᱱᱩᱭ ᱪᱟᱸᱫᱚᱭ ᱢᱩᱞᱩᱜᱚᱜᱼᱟ, ᱩᱱᱤ ᱪᱟᱸᱫᱚᱭ ᱚᱢᱟᱵᱟᱹᱥᱭᱟᱹ, ᱢᱟᱱᱮ ᱟᱹᱥᱤᱱ ᱨᱮᱱ ᱪᱟᱸᱫᱚ ᱥᱮ ᱫᱟᱸᱥᱟᱭ ᱨᱮᱱ ᱪᱟᱸᱫᱚᱭ ᱚᱢᱟᱵᱟᱹᱥᱭᱟᱹᱜᱼᱟ, ᱥᱚᱨᱦᱟᱭ ᱪᱟᱸᱫᱚᱭ ᱵᱚᱞᱚᱱᱟ᱾ ᱛᱚ ᱚᱱᱟ ᱞᱮᱠᱟ ᱛᱮᱦᱮᱧ ᱟᱵᱚ ᱚᱱᱟ ᱵᱟᱵᱚᱱ ᱠᱚᱨᱟᱣ, ᱵᱟᱵᱚᱱ ᱠᱟᱹᱢᱤ ᱞᱮᱠᱷᱟᱱ, ᱛᱟᱦᱞᱮ ᱟᱵᱚᱣᱟᱜ ᱥᱟᱱᱛᱟᱲ ᱡᱟᱹᱛᱤ ᱟᱵᱚᱣᱟᱜ ᱫᱷᱚᱨᱚᱢ ᱵᱟᱝ ᱛᱟᱦᱮᱱᱟ, ᱟᱵᱚᱣᱟᱜ ᱟᱨᱟᱫᱷᱚᱱ ᱨᱮᱱᱟᱜ ᱡᱳᱜᱽ ᱵᱟᱝ ᱛᱟᱦᱮᱱᱟ, ᱟᱵᱚ ᱜᱟᱹᱭ ᱠᱟᱰᱟ ᱰᱟᱹᱝᱨᱤ ᱵᱟᱠᱚ ᱛᱟᱦᱮᱱᱟ᱾ ᱢᱚᱧᱪᱚᱯᱩᱨᱤ ᱨᱮ ᱮᱠᱢᱟᱛᱨᱚ ᱟᱵᱚ ᱥᱟᱱᱛᱟᱲ ᱡᱟᱹᱛᱤ ᱜᱮ ᱜᱟᱹᱭ ᱠᱟᱰᱟ ᱰᱟᱹᱝᱨᱤ ᱨᱮᱱᱟᱜ ᱵᱚᱸᱜᱟ ᱵᱩᱨᱩ ᱫᱮᱵᱟ ᱥᱮᱵᱟ ᱢᱮᱱᱟᱜ ᱛᱟᱵᱚᱱᱟ᱾ ᱚᱠᱚᱭ ᱡᱟᱹᱛᱤᱭᱟᱜ ᱱᱚᱣᱟ ᱵᱟᱹᱱᱩᱜᱼᱟ᱾ ᱛᱟᱦᱞᱮ ᱢᱚᱧᱪᱚᱯᱩᱨᱤ ᱱᱩᱠᱩ ᱡᱮ ᱜᱟᱹᱭ ᱜᱩᱨᱤᱡ ᱛᱮᱦᱮᱧ ᱟᱵᱚᱣᱟᱜ ᱫᱚ ᱯᱚᱵᱤᱛᱨᱚ ᱠᱟᱱᱟ᱾ ᱥᱟᱱᱟᱢ ᱡᱤᱵᱟᱜ ᱫᱟᱜ ᱥᱮᱫ ᱜᱮ ᱥᱮ ᱱᱩᱠᱩᱣᱟᱜ ᱢᱚᱞ ᱜᱮ ᱥᱮᱭᱟᱜᱼᱟ, ᱵᱟᱹᱲᱤᱡᱚᱜᱼᱟ, ᱚᱱᱟ ᱨᱮ ᱡᱤᱵᱟᱱᱩ ᱠᱚ ᱯᱷᱚᱨᱢᱚᱜᱼᱟ᱾ ᱠᱤᱱᱛᱩ ᱮᱠᱢᱟᱛᱨᱚ ᱜᱟᱹᱭ ᱜᱩᱨᱤᱡ ᱨᱮᱫᱚ, ᱜᱟᱹᱭ ᱰᱟᱹᱝᱨᱤ ᱠᱟᱰᱟ ᱜᱩᱨᱤᱡ ᱨᱮᱫᱚ ᱱᱚᱣᱟ ᱟᱵᱚ ᱵᱷᱟᱭᱨᱟᱥ ᱵᱟᱠᱚ ᱯᱷᱚᱨᱢᱚᱜᱼᱟ, ᱮᱱᱴᱤᱵᱟᱠᱴᱮᱨᱤᱭᱟᱞ ᱴᱨᱮᱱᱰ ᱢᱮᱱᱟᱜᱼᱟ ᱚᱸᱰᱮ᱾ ᱛᱟᱦᱞᱮ ᱫᱤᱱᱟᱹᱢ ᱵᱚᱱ ᱜᱟᱹᱭ ᱵᱚᱱ ᱜᱩᱨᱤᱡ ᱮᱫᱟ, ᱚᱲᱟᱜ ᱵᱚᱱ ᱜᱩᱨᱤᱡ ᱮᱫᱟ, ᱵᱚᱸᱜᱟ ᱵᱩᱨᱩᱭ ᱫᱟᱵᱚᱱ, ᱟᱨ ᱜᱟᱹᱭ ᱵᱟᱵᱚᱱ ᱥᱟᱨᱦᱟᱣ ᱠᱚᱣᱟ, ᱱᱚᱣᱟ ᱫᱚ ᱵᱟᱝ ᱦᱩᱭᱩᱜᱼᱟ᱾ ᱱᱚᱣᱟ ᱫᱚ ᱴᱷᱟᱹᱠᱩᱨᱟᱜ ᱟᱵᱚ ᱢᱤᱫᱴᱟᱝ ᱥᱤᱥᱤᱨᱡᱚᱱ ᱨᱟᱹᱲ ᱨᱮ ᱱᱚᱣᱟ ᱠᱟᱛᱷᱟ, ᱫᱷᱚᱨᱚᱢ ᱨᱮ ᱱᱚᱣᱟ ᱠᱟᱛᱷᱟ ᱛᱤᱧ ᱠᱟᱱᱟ᱾ ᱟᱵᱚ ᱡᱩᱫᱤ ᱱᱚᱣᱟ ᱵᱟᱵᱚᱱ ᱦᱚᱦᱚᱣᱟ, ᱛᱟᱦᱞᱮ ᱜᱟᱹᱭ ᱢᱚᱧᱪᱚᱯᱩᱨᱤ ᱨᱮ ᱵᱟᱠᱚ ᱛᱟᱦᱮᱱᱟ᱾ ᱱᱚᱣᱟ ᱯᱟᱹᱛᱭᱟᱹᱣ ᱤᱫᱤ ᱠᱟᱛᱮ ᱜᱮ ᱥᱚᱢᱟᱡᱽ, ᱱᱚᱣᱟ ᱯᱟᱹᱛᱭᱟᱹᱣ ᱤᱫᱤ ᱠᱟᱛᱮ ᱟᱵᱚᱣᱟᱜ ᱫᱷᱚᱨᱚᱢ, ᱱᱚᱣᱟ ᱤᱫᱤ ᱠᱟᱛᱮ ᱟᱵᱚ ᱡᱟᱹᱛᱤ, ᱟᱵᱚᱣᱟᱜ ᱥᱚᱢᱟᱡᱽ᱾ ᱮᱠᱟᱞ ᱜᱚᱝᱠᱮ, ᱚᱱᱟ ᱥᱟᱶᱛᱮ ᱡᱟᱦᱟᱸ ᱞᱮᱠᱟ ᱱᱚᱜᱼᱚᱭ ᱥᱚᱦᱨᱟᱭ ᱯᱚᱨᱚᱵᱽ, ᱟᱨ ᱱᱚᱣᱟ ᱢᱟ ᱟᱭᱢᱟ ᱡᱟᱭᱜᱟ ᱨᱮ, ᱢᱟᱱᱮ ᱡᱟᱦᱟᱸ ᱛᱤᱥ ᱜᱮᱠᱚ ᱢᱚᱱᱮᱭᱮᱫᱟ ᱩᱱ ᱦᱤᱞᱳᱜ ᱜᱮᱠᱚ ᱠᱚᱨᱟᱣ ᱮᱫᱟ, ᱪᱷᱤᱛᱤᱨ ᱵᱤᱛᱤᱨ ᱧᱮᱞᱚᱜ ᱠᱟᱱᱟ᱾ ᱮᱱᱠᱷᱟᱱ ᱱᱚᱣᱟ ᱨᱮᱭᱟᱜ ᱜᱚᱴᱟ ᱴᱷᱤᱠᱟᱹ ᱢᱟᱱᱮ ᱰᱮᱴ ᱫᱚ ᱚᱠᱟᱴᱟᱜ ᱠᱟᱱᱟ? ᱟᱨ ᱡᱩᱫᱤ ᱱᱚᱝᱠᱟ ᱜᱮ ᱪᱷᱤᱛᱤᱨ ᱵᱤᱛᱤᱨ ᱠᱚ ᱠᱚᱨᱟᱣᱟ, ᱮᱱᱠᱷᱟᱱ ᱱᱚᱣᱟ ᱨᱮᱱᱟᱜ ᱵᱟᱹᱲᱤᱡ ᱫᱚ ᱪᱮᱫ ᱠᱟᱱᱟ? ᱦᱮᱸ, ᱟᱵᱚᱣᱟᱜ ᱡᱚᱛᱚ ᱡᱤᱱᱤᱥ ᱨᱮᱱᱟᱜ ᱚᱠᱛᱚ ᱢᱮᱱᱟᱜᱼᱟ᱾ ᱥᱟᱱᱟᱢ ᱡᱤᱱᱤᱥ ᱨᱮᱱᱟᱜ ᱜᱮ ᱢᱤᱫᱴᱟᱝ ᱚᱠᱛᱚ ᱢᱮᱱᱟᱜᱼᱟ᱾ ᱟᱵᱚᱣᱟᱜ ᱥᱚᱨᱦᱟᱭ ᱫᱚ ᱟᱢᱟᱵᱟᱹᱥᱭᱟᱹ ᱥᱚᱨᱦᱟᱭ ᱪᱟᱸᱫᱚ ᱨᱮ ᱦᱩᱭᱩᱜᱼᱟ᱾ ᱥᱚᱨᱦᱟᱭ ᱨᱮᱱ ᱪᱟᱸᱫᱚ ᱡᱟᱦᱟᱸᱭ ᱢᱩᱞᱩᱜ ᱞᱮᱱᱠᱷᱟᱱ ᱜᱮ ᱟᱵᱚ ᱥᱚᱨᱦᱟᱭᱚᱜ ᱠᱟᱱᱟ᱾ ᱱᱚᱜᱼᱚ ᱱᱟ ᱥᱚᱨᱦᱟᱭ ᱟᱛᱟᱝ ᱫᱟᱨᱟᱢ ᱞᱟᱹᱜᱤᱫ ᱟᱵᱚ ᱟᱢᱟᱵᱟᱹᱥᱭᱟᱹ ᱨᱮ, ᱢᱟᱱᱮ ᱪᱟᱸᱫᱚ ᱢᱩᱞᱩᱜ ᱞᱟᱦᱟ ᱦᱤᱞᱳᱜ ᱧᱤᱫᱟᱹ ᱨᱮ ᱟᱵᱚ ᱚᱱᱟ ᱜᱟᱹᱭ ᱵᱚᱱ ᱡᱟᱜᱟᱣ ᱠᱚᱣᱟ᱾ ᱟᱨ ᱮᱱᱦᱤᱞᱳᱜ ᱟᱵᱚ ᱜᱚᱴ ᱴᱟᱺᱰᱤ ᱠᱷᱚᱱᱟᱜ ᱚᱱᱟ ᱵᱚᱸᱜᱟ ᱵᱩᱨᱩ ᱯᱮᱨᱮᱡ ᱠᱟᱛᱮ ᱟᱹᱛᱩ ᱛᱮ ᱥᱚᱨᱦᱟᱭ ᱥᱮ ᱥᱳᱥᱟᱨ ᱵᱚᱱ ᱜᱷᱩᱨᱟᱹ ᱟᱹᱜᱩᱭᱟ᱾ ᱟᱫᱚ ᱱᱚᱜᱼᱚ ᱱᱚᱣᱟ ᱠᱟᱨᱛᱤᱠ ᱨᱮᱱᱟᱜ, ᱥᱮ ᱫᱤᱠᱩᱣᱟᱜ ᱫᱚ ᱠᱟᱨᱛᱤᱠ ᱠᱚ ᱞᱟᱹᱭᱫᱟ, ᱟᱵᱚ ᱫᱚ ᱥᱚᱨᱦᱟᱭ ᱪᱟᱸᱫᱳ ᱢᱮᱱᱟᱜ ᱛᱟᱵᱚᱱᱟ, ᱥᱚᱨᱦᱟᱭ ᱪᱟᱸᱫᱳ ᱨᱮᱜᱮ ᱥᱚᱨᱦᱟᱭᱚᱜᱼᱟ ᱵᱚᱱ᱾ ᱡᱩᱫᱤ ᱡᱟᱦᱟᱸᱭ ᱢᱚᱱᱮ ᱠᱟᱜ ᱢᱮ ᱮᱴᱟᱜ ᱥᱚᱢᱚᱭ ᱠᱚ ᱥᱚᱨᱦᱟᱭᱚᱜ ᱠᱟᱱᱟ, ᱛᱟᱦᱚᱞᱮ ᱱᱚᱣᱟ ᱨᱮᱱᱟᱜ ᱡᱟᱦᱟᱸ ᱠᱟᱛᱷᱟ ᱢᱮᱱᱟᱜ ᱫᱚ, ᱱᱚᱣᱟ ᱥᱮᱨᱮᱧ ᱵᱟᱝ ᱦᱩᱭᱩᱜ ᱠᱟᱱᱟ᱾ ᱱᱚᱜᱼᱚᱭ ᱡᱮ ᱜᱟᱹᱭ ᱡᱟᱜᱟᱱᱟ ᱥᱮᱨᱮᱧ ᱢᱮᱱᱟᱜᱼᱟ, ᱫᱤᱠᱩ ᱛᱮ ᱦᱚᱲ ᱛᱮ ᱢᱮᱥᱟ ᱠᱟᱛᱮ ᱚᱱᱟ ᱫᱮᱥ ᱨᱮ, ᱫᱤᱥᱚᱢ ᱨᱮ ᱱᱚᱣᱟ ᱠᱟᱛᱷᱟ ᱪᱟᱨᱪᱟ ᱢᱮᱱᱟᱜ ᱛᱟᱵᱚᱱᱟ᱾ ᱟᱵᱚ ᱦᱚᱲ ᱦᱚᱯᱚᱱᱟᱜ ᱱᱚᱣᱟ ᱠᱟᱹᱢᱤ ᱦᱚᱨᱟ ᱨᱮ ᱫᱤᱠᱩ ᱨᱮᱱ ᱱᱩᱠᱩ ᱮᱴᱟᱜ ᱮᱴᱟᱜ ᱡᱟᱹᱛᱤ ᱠᱚ ᱢᱮᱱᱟᱜ ᱠᱚᱫᱚ, ᱡᱟᱦᱟᱸᱭ ᱠᱚ ᱟᱵᱚ ᱱᱚᱱ ᱥᱟᱱᱛᱟᱲ, ᱥᱟᱱᱛᱟᱲ ᱵᱟᱝ ᱠᱟᱱᱟ ᱠᱚ, ᱢᱮᱱᱠᱷᱟᱱ ᱟᱹᱫᱤᱵᱟᱹᱥᱤ ᱠᱟᱱᱟ ᱠᱚ, ᱚᱱᱠᱟᱱ ᱜᱨᱩᱯ ᱠᱟᱱᱟ ᱠᱚ, ᱫᱤᱠᱩ ᱠᱟᱱᱟ ᱠᱚ, ᱱᱩᱠᱩ ᱟᱵᱚᱣᱟᱜ ᱱᱚᱣᱟ ᱨᱮᱱᱟᱜ, ᱱᱚᱣᱟ ᱥᱮᱨᱮᱧ ᱛᱮᱠᱚ ᱥᱮᱨᱮᱧᱟᱠᱚ᱾ ᱪᱮᱫ ᱠᱚ ᱥᱮᱨᱮᱧᱟ? ᱡᱮ ᱫᱟᱸᱥᱟᱭᱮ ᱪᱟᱞᱟᱣᱮᱱᱟ, ᱥᱚᱨᱦᱟᱭᱮ ᱵᱚᱞᱚᱭᱮᱱᱟ, ᱧᱩᱨ ᱮᱱᱟ ᱟᱢᱟᱵᱟᱹᱥᱭᱟᱹ ᱧᱤᱫᱟᱹ ᱦᱳ᱾ ᱟᱫᱚ ᱫᱤᱠᱩ ᱛᱮᱠᱚ ᱞᱟᱹᱭᱟ, ᱟᱥᱥᱤᱱᱚ ᱯᱟᱭᱨᱟᱭ ᱛᱮ ᱠᱟᱨᱛᱤᱠ ᱥᱚᱢᱟᱭ ᱛᱮ ᱯᱚᱲᱤ ᱜᱮᱞᱟ ᱟᱢᱟᱵᱟᱥᱤᱭᱟ ᱵᱮᱥᱤᱭᱟ ᱨᱟᱛᱤ ᱦᱳ᱾ ᱱᱟ ᱠᱟᱸᱫᱚ ᱱᱟ ᱠᱷᱤᱨᱚ ᱥᱤᱨᱚᱢᱚᱛᱤ ᱜᱟᱭᱚ ᱨᱮ ᱠᱚᱱ ᱜᱩᱞᱤᱱ ᱫᱟᱭᱚ ᱛᱚ ᱫᱩᱦᱚᱫᱟᱱ᱾ ᱟᱫᱚ ᱱᱚᱜᱼᱚᱭ ᱡᱮ ᱱᱚᱣᱟ, ᱚᱱᱟ ᱥᱮᱨᱮᱧ ᱢᱮᱱᱟᱜ ᱫᱚ, ᱥᱮᱨᱮᱧ ᱨᱮᱜᱮ ᱜᱟᱹᱭ ᱡᱟᱜᱟᱣᱱᱟ ᱨᱮᱜᱮ ᱱᱚᱣᱟ ᱠᱟᱛᱷᱟ ᱢᱮᱱᱟᱜᱼᱟ᱾ ᱜᱟᱹᱭ ᱡᱩᱫᱤ ᱵᱟᱵᱚᱱ ᱡᱟᱜᱟᱣᱱᱟ ᱠᱮᱫ ᱠᱚᱣᱟ, ᱜᱚᱴ ᱨᱮ ᱡᱩᱫᱤ ᱵᱟᱵᱚᱱ ᱵᱚᱸᱜᱟ ᱞᱮᱫᱟ, ᱟᱢᱟᱵᱟᱹᱥᱭᱟᱹ ᱧᱤᱫᱟᱹ ᱛᱤᱛᱷᱤ ᱡᱩᱫᱤ ᱥᱮᱨᱢᱟᱯᱩᱨᱤ ᱨᱮ ᱴᱷᱟᱹᱠᱩᱨ ᱴᱷᱟᱹᱠᱨᱟᱹᱱ ᱵᱟᱵᱚᱱ ᱩᱫᱩᱜ ᱟᱫ ᱠᱤᱱᱟᱹ, ᱛᱟᱦᱚᱞᱮ ᱠᱷᱟᱱ ᱱᱚᱣᱟ ᱨᱮᱱᱟᱜ ᱠᱟᱹᱢᱤ ᱫᱚ ᱟᱫᱚ ᱦᱟᱱᱛᱮ ᱱᱟᱛᱮ ᱦᱤᱴᱟᱹᱝ ᱡᱷᱟᱲᱟᱝ ᱮᱱᱟ᱾ ᱛᱚ ᱟᱹᱰᱤ ᱦᱚᱲ ᱠᱚ ᱛᱟᱭᱚᱢ ᱛᱮᱠᱚ ᱥᱚᱨᱦᱟᱭᱚᱜ ᱠᱟᱱᱟ, ᱱᱮᱰᱟ ᱠᱟᱛᱮ ᱠᱚ ᱥᱚᱨᱦᱟᱭᱚᱜ ᱠᱟᱱᱟ, ᱛᱟᱦᱚᱞᱮ ᱟᱢᱟᱵᱟᱹᱥᱭᱟᱹ ᱚᱠᱟ ᱨᱮᱵᱚᱱ ᱧᱟᱢᱟ? ᱜᱚᱴ ᱚᱠᱟ ᱨᱮᱵᱚᱱ ᱵᱚᱸᱜᱟᱭᱟ? ᱜᱟᱹᱭ ᱚᱠᱟ ᱨᱮᱵᱚᱱ ᱡᱟᱜᱟᱣ ᱠᱚᱣᱟ? ᱜᱟᱹᱭ ᱛᱤᱱ ᱨᱮᱵᱚᱱ ᱪᱩᱢᱟᱹᱲᱟ ᱠᱚᱣᱟ? ᱱᱚᱣᱟ ᱟᱵᱚ ᱜᱟᱹᱭ ᱵᱚᱱ ᱪᱩᱢᱟᱹᱲᱟ ᱠᱚᱣᱟ, ᱚᱱᱟ ᱠᱩᱲᱤ ᱟᱭᱳ ᱦᱚᱲᱟᱜ ᱚᱱᱟ ᱥᱮᱨᱮᱧ ᱢᱮᱱᱟᱜᱼᱟ᱾ ᱛᱟᱦᱚᱞᱮ ᱚᱱᱟ ᱩᱱᱠᱩ ᱪᱩᱢᱟᱹᱲᱟ ᱥᱮᱨᱮᱧ ᱢᱮᱱᱟᱜᱼᱟ᱾ ᱟᱵᱚ ᱥᱟᱲᱯᱟ ᱵᱚᱱ ᱮᱱᱮᱡᱟ, ᱟᱵᱚ ᱥᱚᱨᱦᱟᱭ ᱵᱚᱱ ᱮᱱᱮᱡᱟ᱾ ᱛᱟᱦᱚᱞᱮ ᱚᱱᱟᱛᱮ ᱟᱵᱚ ᱫᱚ ᱱᱤᱛᱚᱜ ᱡᱟᱦᱟᱸ ᱞᱮᱠᱟᱛᱮ ᱦᱚᱲ ᱦᱟᱱᱛᱮ ᱱᱟᱛᱮ ᱠᱚ ᱥᱮᱱ ᱟᱠᱟᱱ ᱨᱮᱦᱚᱸ, ᱟᱹᱰᱤ ᱨᱚᱠᱚᱢ ᱠᱟᱨᱚᱱ ᱛᱮ ᱱᱚᱣᱟ ᱡᱚᱢᱥᱤᱢ ᱵᱤᱱᱛᱤ ᱠᱷᱚᱱᱟᱜ ᱦᱚᱲᱟᱜ ᱡᱟᱦᱟᱸ ᱟᱹᱱᱟᱹᱭᱠᱟᱹᱣ, ᱱᱚᱣᱟ ᱱᱚᱰᱮ ᱠᱷᱚᱱ ᱥᱟᱦᱟᱭᱮᱱᱟ᱾ ᱚᱱᱟ ᱞᱮᱠᱟᱛᱮ ᱟᱵᱚ ᱡᱟᱹᱛᱤ ᱥᱮ ᱥᱟᱱᱛᱟᱲ ᱡᱟᱹᱛᱤ ᱦᱚᱲᱟᱜ ᱱᱚᱣᱟ ᱠᱟᱛᱷᱟ ᱦᱟᱱᱛᱮ ᱱᱟᱛᱮ ᱦᱤᱴᱟᱹᱝ ᱡᱷᱟᱲᱟᱝ ᱠᱟᱱᱟ᱾ ᱛᱚ ᱚᱱᱟ ᱞᱮᱠᱟᱛᱮ ᱟᱵᱚ ᱢᱚᱱᱮ ᱠᱟᱜ ᱢᱮ ᱫᱟᱸᱥᱟᱭ ᱨᱮ ᱵᱟᱵᱚᱱ ᱫᱟᱸᱥᱟᱭ ᱞᱮᱱᱟ, ᱟᱵᱚ ᱠᱤ ᱛᱟᱦᱚᱞᱮ ᱮᱴᱟᱜ ᱥᱚᱢᱚᱭ ᱵᱚᱱ ᱫᱟᱸᱥᱟᱭᱚᱜᱼᱟ? ᱵᱟᱵᱚᱱ ᱫᱟᱸᱥᱟᱭ ᱫᱟᱲᱮᱭᱟᱜᱼᱟ᱾ ᱫᱟᱸᱥᱟᱭ ᱥᱚᱢᱚᱭ ᱫᱚ ᱫᱟᱸᱥᱟᱭ ᱠᱚ ᱥᱮᱨᱮᱧᱟ᱾ ᱟᱵᱚ ᱥᱚᱨᱦᱟᱭ ᱨᱮ ᱵᱟᱵᱚᱱ ᱥᱚᱨᱦᱟᱭ ᱞᱮᱱ, ᱮᱴᱟᱜ ᱨᱮ ᱪᱤᱠᱟᱹ ᱛᱮᱵᱚᱱ ᱥᱚᱨᱦᱟᱭᱚᱜᱼᱟ? ᱟᱵᱚᱣᱟᱜ ᱵᱟᱦᱟ ᱨᱮ ᱵᱟᱵᱚᱱ ᱵᱟᱦᱟ ᱞᱮᱱ, ᱪᱟᱸᱫᱚ ᱡᱳᱜᱽ ᱢᱮᱱᱟᱜᱼᱟ ᱛᱚ᱾ ᱟᱵᱚ ᱠᱤ ᱦᱟᱱᱮ ᱛᱳᱢᱟᱨ ᱪᱮᱫ, ᱵᱷᱟᱫᱚᱨ ᱵᱚᱸᱜᱟ, ᱥᱚᱨᱦᱟᱭ ᱵᱚᱸᱜᱟ ᱵᱟᱦᱟᱜ ᱟᱵᱚᱱ? ᱵᱟᱵᱚᱱ ᱵᱟᱦᱟᱜᱼᱟ᱾ ᱛᱟᱦᱞᱮ ᱚᱱᱟ ᱫᱚ ᱡᱟᱦᱟᱸ ᱵᱟᱦᱟ ᱨᱮᱱᱟᱜ ᱚᱠᱛᱚ ᱠᱟᱱᱟ, ᱢᱤᱫᱴᱟᱝ ᱵᱟᱦᱟ ᱪᱟᱸᱫᱚᱭ ᱢᱩᱞᱩᱜ ᱞᱮᱱᱠᱷᱟᱱ ᱵᱚᱱ ᱵᱟᱦᱟᱜᱼᱟ, ᱥᱟᱨ ᱞᱮᱱᱠᱷᱟᱱ ᱵᱚᱱ ᱵᱟᱦᱟᱜᱼᱟ᱾ ᱥᱚᱨᱦᱟᱭ ᱪᱟᱸᱫᱚᱭ ᱢᱩᱞᱩᱜ ᱞᱮᱱᱠᱷᱟᱱ ᱜᱮ ᱟᱵᱚ ᱵᱚᱱ ᱥᱚᱨᱦᱟᱭᱚᱜᱼᱟ, ᱟᱢᱵᱟᱵᱟᱹᱥᱭᱟᱹ ᱨᱮ ᱚᱱᱟ ᱥᱚᱨᱦᱟᱭ ᱵᱚᱱ ᱟᱫᱮᱨᱟ, ᱫᱟᱸᱥᱟᱭ ᱪᱟᱸᱫᱚᱭ ᱢᱩᱞᱩᱜ ᱞᱮᱱᱠᱷᱟᱱ ᱵᱚᱱ ᱫᱟᱸᱥᱟᱭᱚᱜᱼᱟ᱾ ᱟᱵᱚ ᱱᱚᱝᱠᱟ ᱢᱤᱫᱴᱟᱝ ᱡᱚᱛᱚ ᱨᱮᱱᱟᱜ ᱦᱟᱹᱴᱤᱧ ᱢᱮᱱᱟᱜᱼᱟ᱾ ᱱᱚᱜᱼᱚ ᱱᱚᱣᱟ ᱦᱩᱭᱩᱜ ᱠᱟᱱᱟ ᱠᱟᱛᱷᱟ᱾ ᱮᱠᱟᱞ᱾ ᱚᱱᱟ ᱥᱟᱶᱛᱮ ᱡᱟᱦᱟᱸ ᱞᱮᱠᱟ ᱥᱚᱦᱨᱟᱭ ᱨᱮ ᱧᱮᱞ ᱟᱠᱟᱱᱟ ᱦᱟᱸᱜ, ᱟᱭᱢᱟ ᱡᱟᱭᱜᱟ ᱨᱮ ᱫᱤᱥᱚᱢ ᱥᱚᱦᱨᱟᱭ, ᱥᱟᱹᱨᱤ ᱥᱚᱦᱨᱟᱭ, ᱟᱨᱦᱚᱸ ᱟᱹᱛᱩ ᱥᱚᱦᱨᱟᱭ, ᱮᱱᱠᱷᱟᱱ ᱥᱚᱦᱨᱟᱭ ᱨᱮᱭᱟᱜ ᱦᱟᱹᱴᱤᱧ ᱫᱚ ᱪᱮᱫ ᱠᱟᱱᱟ? ᱛᱤᱱᱟᱹᱜ ᱦᱟᱹᱴᱤᱧ ᱛᱮ ᱦᱟᱹᱴᱤᱧ ᱟᱠᱟᱱᱟ ᱥᱚᱦᱨᱟᱭ ᱫᱚ? ᱥᱚᱦᱨᱟᱭ ᱫᱚ ᱢᱤᱫᱴᱟᱝ ᱜᱮᱭᱟ᱾ ᱱᱚᱣᱟ ᱥᱚᱦᱨᱟᱭ ᱫᱚ ᱴᱷᱟᱹᱠᱩᱨ ᱥᱤᱥᱤᱨᱡᱟᱹᱣᱤᱡ ᱠᱚ ᱵᱚᱱ ᱫᱮᱵᱟ ᱥᱮᱵᱟᱭ ᱠᱷᱟᱹᱛᱤᱨ ᱛᱮ, ᱡᱤᱵᱽ ᱨᱩᱯ ᱨᱮ ᱴᱷᱟᱹᱠᱩᱨ ᱟᱵᱚ ᱴᱷᱮᱱ, ᱟᱵᱚ ᱛᱟᱞᱟᱨᱮ ᱢᱮᱱᱟᱭ ᱠᱷᱟᱹᱛᱤᱨ ᱛᱮ, ᱱᱩᱭ ᱴᱷᱟᱹᱠᱩᱨ ᱜᱮ ᱮᱠᱢᱟᱛᱨᱚ ᱥᱟᱹᱨᱤ ᱠᱷᱟᱹᱛᱤᱨ ᱛᱮ ᱱᱚᱜᱼᱚ ᱱᱚᱣᱟ ᱫᱮᱵᱟ ᱥᱮᱵᱟ ᱨᱮᱱᱟᱜ ᱧᱩᱛᱩᱢ, ᱥᱚᱦᱨᱟᱭ ᱨᱮᱱᱟᱜ ᱧᱩᱛᱩᱢ ᱫᱚ ᱥᱟᱹᱨᱤ ᱥᱚᱦᱨᱟᱭ ᱠᱚ ᱢᱮᱛᱟᱜᱼᱟ᱾ ᱱᱚᱣᱟ ᱫᱚ ᱥᱟᱹᱨᱤ ᱫᱷᱚᱨᱚᱢ ᱨᱮᱱᱟᱜ ᱠᱟᱱᱟ᱾ ᱱᱚᱣᱟ ᱫᱚ ᱥᱟᱨᱱᱟ ᱫᱷᱚᱨᱚᱢ ᱥᱮ ᱦᱟᱹᱱᱠᱩ ᱢᱩᱰᱟᱹ ᱠᱚᱣᱟᱜ ᱫᱷᱚᱨᱚᱢ ᱥᱮ ᱚᱠᱟ ᱟᱹᱫᱤᱵᱟᱹᱥᱤ ᱫᱷᱚᱨᱚᱢ, ᱩᱱᱠᱩᱣᱟᱜ ᱫᱚ ᱵᱟᱝ ᱠᱟᱱᱟ᱾ ᱛᱟᱦᱞᱮ ᱚᱱᱟ ᱦᱚᱛᱮᱡ ᱛᱮ ᱱᱚᱣᱟ ᱫᱚ ᱥᱟᱹᱨᱤ ᱥᱚᱦᱨᱟᱭ᱾ ᱚᱠᱟ ᱞᱮᱠᱟᱛᱮ ᱦᱮᱡ ᱮᱱᱟ? ᱫᱤᱥᱚᱢ ᱥᱚᱦᱨᱟᱭ ᱫᱚ ᱚᱠᱟ ᱞᱮᱠᱟᱛᱮ ᱦᱮᱡ ᱮᱱᱟ? ᱦᱮᱸ, ᱫᱤᱥᱚᱢ ᱥᱚᱦᱨᱟᱭ ᱟᱨ ᱱᱟᱢᱟᱞ ᱥᱚᱦᱨᱟᱭ ᱵᱚᱞᱮ ᱠᱳᱱᱳ ᱠᱟᱛᱷᱟ ᱵᱟᱹᱱᱩᱜᱼᱟ᱾ ᱟᱨ ᱪᱮᱛᱟᱱ ᱥᱚᱦᱨᱟᱭ, ᱥᱟᱹᱨᱤ ᱥᱚᱦᱨᱟᱭ ᱟᱨ ᱥᱮ ᱡᱟᱦᱟᱱᱟᱜ ᱥᱚᱦᱨᱟᱭ ᱨᱮᱱᱟᱜ ᱠᱟᱛᱷᱟ ᱫᱚ ᱵᱟᱹᱱᱩᱜᱼᱟ᱾ ᱥᱚᱦᱨᱟᱭ ᱫᱚ ᱢᱤᱫᱴᱟᱝ ᱜᱮᱭᱟ᱾ ᱛᱟᱦᱞᱮ ᱦᱩᱭᱩᱜ ᱠᱟᱱᱟ, ᱫᱤᱥᱚᱢ ᱥᱚᱦᱨᱟᱭ ᱫᱚ ᱱᱮᱰᱟ ᱠᱟᱛᱮ ᱦᱚᱲ ᱠᱚ ᱧᱮᱞ ᱮᱫᱟ, ᱩᱱ ᱥᱚᱢᱚᱭ ᱵᱷᱟᱹᱜᱤ ᱵᱟᱝ ᱜᱟᱱ ᱞᱮᱱᱟ, ᱛᱟᱦᱞᱮ ᱟᱨᱚ ᱛᱟᱭᱚᱢ ᱥᱮᱫ ᱨᱮᱠᱚ ᱱᱮᱰᱟ ᱠᱟᱛᱮ ᱠᱚ ᱥᱚᱦᱨᱟᱭᱚᱜ ᱠᱟᱱᱟ᱾ ᱡᱮᱢᱚᱱ ᱦᱩᱭᱩᱜ ᱠᱟᱱᱟ ᱠᱚ, ᱠᱩᱱᱟᱹᱢᱤ ᱨᱮᱠᱚ ᱥᱚᱦᱨᱟᱭᱚᱜ ᱜᱮᱭᱟ᱾ ᱱᱚᱜᱼᱚᱭ ᱡᱮ ᱠᱩᱱᱟᱹᱢᱤ ᱨᱮᱠᱚ ᱥᱚᱦᱨᱟᱭᱚᱜ ᱠᱟᱱᱟ, ᱟᱠᱚ ᱱᱮᱰᱟ ᱠᱟᱛᱮ ᱠᱚ ᱥᱚᱦᱨᱟᱭᱚᱜ ᱠᱟᱱᱟ, ᱴᱷᱤᱠ ᱜᱮᱭᱟ, ᱢᱮᱱᱠᱷᱟᱱ ᱜᱟᱹᱭ ᱠᱚ ᱡᱟᱜᱟᱣᱱᱟ ᱠᱚ ᱪᱤᱠᱟᱹᱛᱮ? ᱜᱚᱴ ᱴᱟᱺᱰᱤ ᱨᱮ ᱵᱚᱸᱜᱟᱜᱼᱟ ᱪᱤᱠᱟᱹᱛᱮ? ᱜᱚᱴ ᱠᱚ ᱢᱟᱸᱰᱟ ᱦᱚᱪᱚᱭᱟ ᱪᱤᱠᱟᱹᱛᱮ? ᱟᱢᱵᱟᱵᱟᱹᱥᱭᱟᱹ ᱵᱟᱠᱷᱟᱱ ᱫᱚ ᱜᱚᱴ ᱢᱟᱸᱰᱟᱜ ᱫᱚ ᱵᱟᱝ ᱜᱟᱱᱚᱜᱼᱟ᱾ ᱛᱟᱦᱞᱮ ᱱᱚᱜᱼᱚᱭ ᱡᱮ ᱱᱚᱣᱟ ᱢᱤᱫᱴᱟᱝ ᱵᱮᱯᱟᱨ ᱱᱮᱰᱟ ᱠᱟᱛᱮ ᱫᱚ ᱟᱠᱚ ᱠᱚ ᱢᱚᱱᱮ ᱵᱩᱡᱷᱟᱹᱣ ᱠᱚ ᱥᱚᱦᱨᱟᱭᱚᱜ ᱠᱟᱱᱟ, ᱢᱮᱱᱠᱷᱟᱱ ᱟᱵᱚ ᱫᱚ ᱢᱤᱫ ᱥᱟᱶ ᱛᱮᱜᱮ ᱥᱚᱦᱨᱟᱭ ᱩᱪᱤᱛ ᱠᱟᱱ ᱛᱟᱵᱚᱱᱟ᱾ ᱟᱵᱚ ᱡᱚᱠᱷᱚᱱ ᱜᱮ ᱱᱩᱭ ᱟᱵᱚ ᱟᱢᱵᱟᱵᱟᱹᱥᱭᱟᱹ ᱪᱟᱸᱫᱚᱭ ᱪᱟᱵᱟᱭᱮᱱᱟ, ᱜᱚᱴ ᱨᱮᱵᱚᱱ ᱵᱚᱸᱜᱟ ᱠᱮᱫᱟ ᱟᱢᱵᱟᱵᱟᱹᱥᱭᱟᱹ ᱨᱮ, ᱟᱨ ᱚᱱᱟ ᱫᱚᱥᱟᱨ ᱦᱤᱞᱳᱜ ᱫᱚᱵᱚᱱ ᱜᱟᱹᱭ ᱵᱚᱱ ᱡᱤᱨᱟᱹᱣ ᱠᱚᱣᱟ, ᱛᱮᱥᱟᱨ ᱦᱤᱞᱳᱜ ᱫᱚ ᱟᱵᱚ ᱵᱚᱱ ᱵᱚᱸᱜᱟ ᱵᱩᱨᱩ, ᱟᱵᱚ ᱜᱟᱹᱭ ᱵᱚᱱ ᱠᱷᱩᱱᱴᱟᱹᱣ ᱠᱚᱣᱟ, ᱚᱱᱟ ᱯᱩᱱ ᱢᱟᱦᱟ ᱦᱤᱞᱳᱜ ᱫᱚ ᱟᱵᱚ ᱫᱤᱥᱚᱢ ᱠᱷᱩᱱᱴᱟᱹᱣ ᱠᱚᱣᱟ, ᱟᱨ ᱢᱩᱪᱟᱹᱫ ᱦᱤᱞᱳᱜ ᱫᱚ ᱟᱵᱚ ᱫᱚᱵᱚᱱ ᱱᱚᱣᱟ ᱵᱚᱱ ᱡᱟᱡᱽᱞᱮᱭᱟᱵᱚᱱ ᱥᱮ ᱠᱷᱩᱱᱴᱤ ᱩᱛᱟᱹᱨᱟᱵᱚᱱ, ᱱᱚᱣᱟ ᱢᱮᱱᱟᱜ ᱛᱟᱵᱚᱱᱟ᱾ ᱜᱟᱹᱭ ᱠᱟᱰᱟ ᱧᱩᱛᱩᱢ ᱛᱮᱜᱮ ᱟᱵᱚᱣᱟᱜ ᱱᱚᱣᱟ ᱯᱚᱨᱚᱵᱽ ᱠᱟᱱᱟ᱾ ᱩᱱᱠᱩ ᱞᱮᱥᱟᱲᱦᱮᱫ ᱛᱮ ᱟᱵᱚ ᱵᱚᱱ ᱵᱚᱸᱜᱟ ᱵᱩᱨᱩᱜᱼᱟ᱾ ᱛᱟᱦᱞᱮ ᱜᱟᱹᱭᱟᱜ ᱮᱱᱦᱤᱞᱳᱜ ᱫᱚ ᱜᱚᱴ ᱢᱟᱦᱟ, ᱚᱢᱟᱵᱚᱥᱭᱟᱹ ᱦᱤᱞᱳᱜ, ᱚᱢᱟᱵᱚᱥᱭᱟᱹ ᱫᱚᱥᱟᱨ ᱦᱤᱞᱳᱜ ᱫᱚ ᱩᱱᱠᱩᱣᱟᱜ ᱡᱤᱨᱟᱹᱣ ᱢᱟᱦᱟ᱾ ᱜᱚᱴ ᱧᱤᱫᱟᱹ, ᱡᱟᱦᱟᱸ ᱜᱚᱴ ᱵᱚᱸᱜᱟ ᱠᱟᱛᱮ ᱧᱤᱫᱟᱹ ᱵᱚᱱ ᱡᱟᱜᱟᱣ ᱠᱚᱣᱟ, ᱟᱫᱚ ᱢᱤᱫ ᱧᱤᱫᱟᱹ ᱠᱚ ᱡᱟᱜᱟᱣ ᱟᱠᱟᱫ ᱠᱚᱣᱟ ᱵᱚᱱ, ᱡᱤᱨᱟᱹᱣ ᱠᱚᱣᱟ ᱵᱚᱱ᱾ ᱮᱱᱦᱤᱞᱳᱜ ᱡᱮᱵᱚᱱ ᱡᱤᱨᱟᱹᱣ ᱠᱚᱣᱟ, ᱮᱱᱦᱤᱞᱳᱜ ᱟᱵᱚ ᱢᱟᱹᱱᱢᱤ ᱵᱚᱱ ᱵᱚᱸᱜᱟᱜᱼᱟ᱾ ᱫᱚᱥᱟᱨ ᱦᱤᱞᱳᱜ ᱫᱚ ᱵᱚᱸᱜᱟ ᱠᱷᱚᱱ ᱩᱰᱩᱠ ᱠᱟᱛᱮ ᱡᱮ ᱡᱟᱦᱟᱨ ᱟᱵᱚ ᱠᱩᱞᱦᱤ ᱛᱮᱵᱚᱱ ᱩᱰᱩᱠᱚᱜᱼᱟ, ᱜᱟᱹᱭ ᱵᱚᱱ ᱠᱷᱩᱱᱴᱟᱹᱣ ᱠᱚᱣᱟ᱾ ᱟᱨ ᱚᱱᱟ ᱫᱚᱥᱟᱨ ᱦᱤᱞᱳᱜ, ᱯᱩᱱ ᱢᱟᱦᱟ ᱦᱤᱞᱳᱜ ᱫᱚ ᱫᱤᱥᱚᱢ ᱨᱮ ᱡᱷᱚᱛᱚ ᱦᱚᱲ ᱡᱟᱣᱨᱟ ᱠᱟᱛᱮ ᱢᱤᱫ ᱴᱷᱮᱱ ᱵᱚᱱ ᱠᱷᱩᱱᱴᱟᱹᱣ ᱠᱚᱣᱟ᱾ ᱟᱫᱚ ᱚᱱᱮ ᱡᱮ ᱠᱷᱩᱱᱴᱤ ᱠᱚ ᱵᱤᱫ ᱞᱮᱫ ᱫᱚ, ᱱᱚᱣᱟ ᱢᱚᱬᱮ ᱢᱟᱦᱟ ᱦᱤᱞᱳᱜ ᱫᱚ ᱟᱵᱚ ᱫᱚ ᱠᱷᱩᱱᱴᱤ ᱠᱚ ᱛᱩᱫᱟ, ᱩᱛᱟᱹᱲᱟ ᱠᱚ, ᱮᱱᱦᱤᱞᱳᱜ ᱦᱟᱹᱱᱤ ᱚᱲᱟᱜ ᱟᱵᱚ ᱠᱩᱞᱦᱤ ᱠᱩᱞᱦᱤ ᱛᱮᱠᱚ ᱥᱮᱱᱚᱜ, ᱮᱱᱮᱡᱟᱠᱚ, ᱥᱮᱨᱮᱧᱟᱠᱚ, ᱢᱚᱬᱮ ᱥᱤᱧ ᱢᱚᱬᱮ ᱧᱤᱫᱟᱹ, ᱱᱚᱜᱼᱚᱭ ᱛᱟᱵᱚᱱ ᱯᱚᱨᱚᱵᱽ᱾ ᱚᱱᱟ ᱞᱮᱥᱟᱲᱦᱮᱫ ᱛᱮ ᱟᱵᱚ ᱵᱚᱱ ᱯᱚᱨᱚᱵᱽ᱾ ᱟᱫᱚ ᱱᱚᱣᱟ ᱡᱩᱫᱤ ᱮᱴᱟᱜ ᱥᱚᱢᱚᱭ ᱵᱚᱱ ᱫᱤᱥᱚᱢ ᱠᱟᱛᱮ ᱟᱞᱟᱫᱟ ᱵᱚᱱ ᱠᱚᱨᱟᱣᱟ, ᱛᱟᱦᱞᱮ ᱫᱤᱥᱚᱢ ᱨᱮ ᱠᱤ ᱵᱟᱨᱭᱟ ᱱᱚᱣᱟ ᱟᱹᱨᱤ ᱪᱟᱞᱟᱜᱼᱟ, ᱥᱮᱨᱣᱟ ᱪᱟᱞᱟᱜᱼᱟ? ᱢᱤᱫᱴᱟᱝ ᱜᱮ ᱪᱟᱞᱟᱜᱼᱟ᱾ ᱚᱱᱮ ᱚᱱᱠᱟ᱾ ᱚᱱᱟ ᱥᱟᱶᱛᱮ ᱜᱚᱢᱠᱮ, ᱥᱚᱦᱨᱟᱭ ᱨᱮ ᱱᱚᱣᱟ ᱦᱚᱸ ᱧᱮᱞ ᱟᱠᱟᱱᱟ, ᱡᱟᱦᱟᱸ ᱞᱮᱠᱟ ᱵᱟᱝ ᱜᱟᱱᱚᱜᱟᱜ ᱠᱟᱛᱷᱟ ᱠᱚᱠᱚ ᱜᱟᱞᱢᱟᱨᱟᱜ ᱟᱠᱚ, ᱵᱟᱝ ᱜᱟᱱᱚᱜᱟᱜ ᱥᱮ ᱵᱮᱵᱟᱹᱲᱤᱡ ᱠᱟᱛᱷᱟ ᱠᱚ ᱠᱚ ᱥᱮᱨᱮᱧ ᱟᱠᱚ, ᱚᱱᱟ ᱫᱚ ᱛᱤᱱᱟᱹᱜ ᱴᱟ ᱡᱚᱛᱷᱟᱛᱚᱜ ᱠᱟᱱᱟ?